सरकार चाहे बीजेपी का हो, सरकार चाहे जेएमएम का हो, झंडा तो लहरेगा अडानी का। अडानी का। ᱢᱮᱫ ᱛᱟᱦᱮᱱ ᱛᱩᱞᱩᱡ ᱟᱢᱟᱜ ᱢᱮᱫ ᱫᱚᱢ ᱵᱚᱱᱫ ᱠᱮᱫᱟᱢ, ᱠᱟᱬᱟᱭᱮᱱᱟ᱾ ᱠᱟᱬᱟᱭᱮᱱᱟ᱾ ᱟᱨ ᱢᱚᱪᱟ ᱛᱟᱦᱮᱱ ᱛᱩᱞᱩᱡ ᱟᱢᱟᱜ ᱢᱚᱪᱟ ᱵᱟᱝ ᱪᱟᱦᱟᱣ ᱞᱮᱱᱟ᱾ ᱵᱟᱝ ᱪᱟᱦᱟᱵᱚᱜᱼᱟ ᱚᱸᱰᱮ᱾ हम तुम्हारे मालिक हैं। ᱟᱨ ᱩᱱᱤ ᱫᱚ ᱢᱟᱹᱞᱤᱠ ᱫᱚᱭ ᱵᱟᱝ ᱠᱟᱱᱟ, ᱩᱱᱤ ᱫᱚ ᱦᱟᱭᱣᱟᱱ ᱠᱟᱱᱟᱭ᱾ ᱟᱰᱟᱱᱤ, ᱩᱱᱤ ᱫᱚ ᱦᱟᱭᱣᱟᱱ ᱠᱟᱱᱟ᱾ ᱡᱚᱦᱟᱨ ᱥᱟᱱᱟᱢ ᱠᱚ, ᱟᱨ ᱥᱟᱱᱟᱢ ᱧᱮᱧᱮᱞᱤᱭᱟᱹ ᱠᱚ ᱥᱮ ᱥᱟᱱᱟᱢ ᱫᱤᱥᱚᱢ ᱯᱮᱲᱟ ᱠᱚ᱾ ᱛᱮᱦᱮᱧ ᱟᱹᱞᱤᱧ ᱪᱚᱱᱟᱨᱟᱢ ᱛᱟᱹᱞᱤᱧ ᱞᱤᱧ ᱦᱮᱡ ᱟᱠᱟᱱᱟ ᱥᱟᱢᱱᱮ ᱨᱮ, ᱟᱯᱮ ᱠᱚ ᱥᱟᱢᱟᱝ ᱨᱮᱞᱤᱧ ᱦᱮᱡ ᱥᱮᱴᱮᱨ ᱮᱱᱟ᱾ ᱟᱨ ᱛᱮᱦᱮᱧ ᱦᱚᱸ ᱢᱤᱫ ᱚᱱᱠᱟᱱᱟᱜ ᱪᱟᱨᱪᱟ ᱞᱟᱹᱜᱤᱫ ᱞᱤᱧ ᱦᱮᱡ ᱮᱱᱟ᱾ ᱟᱨ ᱦᱟᱢᱮᱥᱟ ᱟᱹᱞᱤᱧ ᱫᱚ ᱚᱱᱠᱟᱱᱟᱜ ᱡᱟᱦᱟᱱᱟᱜ ᱢᱩᱫᱽᱫᱟ ᱞᱤᱧ ᱧᱮᱞ ᱞᱮᱠᱷᱟᱱ, ᱵᱚᱞᱮ ᱚᱱᱟ ᱵᱟᱠᱷᱨᱟ ᱛᱮ ᱱᱚᱝᱠᱟ ᱚᱱᱟ ᱠᱞᱤᱭᱟᱨ ᱞᱟᱹᱜᱤᱫ ᱥᱮ ᱚᱱᱟ ᱠᱚ ᱯᱩᱨᱟᱹ ᱵᱟᱲᱟᱭ ᱞᱟᱹᱜᱤᱫ, ᱵᱚᱞᱮ ᱚᱱᱟ ᱵᱮᱠᱠᱷᱟᱭ ᱞᱟᱹᱜᱤᱫ ᱱᱚᱝᱠᱟ ᱪᱟᱨᱪᱟ ᱨᱮᱭᱟᱜ ᱨᱮᱞᱤᱧ ᱦᱤᱡᱩᱜ ᱠᱟᱱᱟ᱾ ᱟᱫᱚ ᱛᱮᱦᱮᱧᱟᱜ ᱫᱚ ᱦᱟᱸᱜ ᱵᱤᱥᱚᱭ ᱠᱟᱱᱟ, ᱡᱟᱦᱟᱸ ᱞᱤᱧ ᱪᱟᱨᱪᱟᱭᱟ᱾ ᱟᱫᱚ ᱛᱮᱦᱮᱧ ᱫᱚ ᱚᱠᱟ ᱫᱚ ᱱᱚᱜᱼᱚᱭ ᱦᱚᱞᱟ ᱢᱟᱦᱱᱫᱮᱨ ᱜᱮ ᱦᱩᱭᱱᱟ ᱜᱚᱨᱟᱰᱤ ᱢᱮᱞᱟ, ᱟᱨ ᱱᱚᱣᱟ ᱜᱚᱨᱟᱰᱤ ᱢᱮᱞᱟ ᱵᱟᱨᱮ ᱛᱮᱜᱮ ᱦᱟᱸᱜ ᱛᱮᱦᱮᱧᱟᱜ ᱫᱚ ᱵᱤᱥᱮᱥ ᱪᱟᱨᱪᱟ ᱫᱚ ᱢᱮᱱᱟᱜᱼᱟ᱾ ᱟᱫᱚ ᱥᱟᱱᱟᱢ ᱧᱮᱧᱮᱞᱤᱭᱟᱹ ᱠᱚ, ᱱᱚᱣᱟ ᱧᱮᱞ ᱠᱟᱛᱮ ᱟᱯᱮᱭᱟᱜ ᱳᱯᱤᱱᱤᱭᱚᱱ ᱦᱚᱸ ᱠᱚᱢᱮᱱᱴ ᱵᱚᱠᱥ ᱨᱮᱯᱮ ᱮᱢ ᱛᱟᱵᱚᱱᱟ, ᱟᱨ ᱟᱹᱞᱤᱧ ᱡᱚ ᱞᱤᱧ ᱪᱟᱨᱪᱟᱭᱟ, ᱚᱱᱟ ᱟᱯᱮ ᱪᱮᱫ ᱞᱮᱠᱟ ᱯᱮ ᱵᱩᱡᱷᱟᱹᱣᱟ, ᱚᱱᱟ ᱦᱤᱥᱟᱹᱵ ᱛᱮ ᱱᱟᱦᱟᱜ ᱟᱯᱮ ᱯᱮ ᱠᱚᱢᱮᱱᱴ ᱛᱟᱵᱚᱱᱟ᱾ ᱛᱚᱵᱮ ᱪᱚᱱᱟᱨᱟᱢ, ᱦᱚᱞᱟ ᱢᱟᱦᱱᱫᱮᱨ ᱱᱚᱜᱼᱚᱭ ᱜᱚᱨᱟᱰᱤ ᱢᱮᱞᱟ ᱛᱟᱵ ᱮᱱᱟ᱾ ᱟᱫᱚ ᱟᱞᱟᱝ ᱞᱟᱝ ᱛᱟᱦᱮᱸ ᱠᱟᱱᱟ ᱡᱟᱦᱟᱸ ᱫᱚ ᱯᱷᱟᱭᱱᱮᱞ ᱦᱤᱞᱳᱜ, ᱥᱮ ᱵᱟᱝ? ᱵᱚᱞ ᱜᱟᱛᱮᱜ ᱯᱷᱟᱭᱱᱮᱞ ᱦᱤᱞᱳᱜ, ᱡᱟᱦᱟᱸ ᱫᱚ 4 ᱛᱟᱹᱨᱤᱠᱷ ᱠᱷᱚᱡ ᱵᱚᱞ ᱜᱟᱛᱮᱜ ᱠᱚ ᱮᱦᱚᱵ ᱞᱮᱫᱟ᱾ ᱟᱨ 4 ᱛᱟᱹᱨᱤᱠᱷ ᱫᱚ ᱟᱢᱮᱢ ᱦᱮᱡ ᱞᱮᱱ ᱜᱮᱭᱟ? ᱵᱟᱝ, ᱤᱧ ᱫᱚ ᱵᱟᱹᱧ ᱦᱮᱡ ᱞᱮᱱᱟ᱾ ᱵᱟᱢ ᱦᱮᱡ ᱞᱮᱱᱟ, ᱵᱟᱝ? ᱟᱨ 4 ᱛᱟᱹᱨᱤᱠᱷ ᱫᱚ ᱱᱟᱦᱟᱜ ᱵᱟᱝ, ᱤᱧ ᱦᱚᱸ ᱵᱟᱹᱧ ᱥᱮᱴᱮᱨ ᱞᱮᱱᱟ᱾ ᱟᱨ ᱟᱞᱟᱝ ᱫᱚᱞᱟᱝ ᱦᱮᱡ ᱟᱠᱟᱱᱟ ᱯᱷᱟᱭᱱᱮᱞ ᱦᱤᱞᱳᱜ, ᱡᱟᱦᱟᱸ ᱵᱚᱞ ᱜᱟᱛᱮᱜ ᱯᱷᱟᱭᱱᱮᱞ ᱦᱤᱞᱳᱜ, 5 ᱛᱟᱹᱨᱤᱠᱷ᱾ 5 ᱛᱟᱹᱨᱤᱠᱷ᱾ ᱟᱫᱚ ᱢᱚᱴᱟᱢᱩᱴᱤ ᱞᱟᱦᱟ ᱠᱷᱚᱡ ᱫᱚ ᱱᱟᱦᱟᱜ ᱵᱟᱞᱟᱝ ᱛᱟᱦᱮᱸ ᱠᱟᱱᱟ, ᱟᱫᱚ ᱟᱹᱭᱩᱵ ᱵᱮᱞᱟ ᱞᱟᱝ ᱦᱮᱡ ᱞᱮᱱᱟ᱾ ᱦᱮᱸ, ᱦᱮᱸ᱾ ᱟᱹᱭᱩᱵ ᱵᱮᱞᱟ ᱞᱟᱝ, ᱚᱠᱟ ᱫᱚ ᱯᱷᱟᱭᱱᱮᱞ ᱞᱟᱦᱟ ᱠᱷᱚᱡ ᱞᱟᱝ ᱧᱮᱞ ᱠᱮᱫ ᱠᱚᱣᱟ᱾ ᱵᱚᱞᱮ ᱵᱚᱢ ᱵᱞᱟᱥᱴ ᱞᱟᱝ ᱧᱮᱞ ᱛᱤᱭᱳᱜ ᱠᱮᱫᱟ᱾ ᱵᱚᱢ ᱵᱞᱟᱥᱴ᱾ ᱟᱨ ᱤᱧ ᱫᱚ ᱱᱟᱦᱟᱜ ᱛᱷᱚᱲᱟ ᱞᱟᱦᱟ ᱧᱚᱜ ᱜᱤᱭᱟᱹᱧ᱾ ᱦᱮᱸ, ᱟᱢ ᱫᱚ ᱞᱟᱦᱟ ᱧᱚᱜ ᱜᱮ᱾ ᱞᱟᱦᱟ ᱧᱚᱜ ᱜᱤᱭᱟᱹᱧ᱾ ᱤᱧ ᱫᱚ ᱥᱮᱠᱮᱱᱰ ᱥᱮᱢᱤ ᱯᱷᱟᱭᱱᱮᱞ ᱤᱧ ᱧᱮᱞ ᱛᱤᱭᱳᱜ ᱯᱟᱲᱟᱣ ᱮᱱᱟ᱾ ᱟᱪᱪᱷᱟ᱾ ᱟᱫᱚ ᱵᱚᱢ ᱵᱞᱟᱥᱴ ᱠᱚᱞᱟᱝ ᱧᱮᱞ ᱠᱮᱫᱟ᱾ ᱟᱫᱚ ᱟᱞᱟᱝᱟᱜ ᱜᱟᱞᱢᱟᱨᱟᱣ ᱨᱮᱭᱟᱜ ᱫᱚ ᱱᱚᱰᱮᱱᱟᱜ ᱵᱤᱥᱮᱥ ᱢᱩᱫᱫᱟ ᱫᱚ ᱵᱚᱞ ᱜᱟᱛᱮᱜ ᱢᱟ ᱦᱟᱨ ᱡᱟᱭᱜᱟ ᱨᱮ ᱦᱩᱭᱩᱜ ᱠᱟᱱ ᱜᱮᱭᱟ, ᱟᱨ ᱱᱚᱝᱠᱟ ᱡᱟᱦᱟᱱ ᱚᱱᱟ ᱨᱮᱭᱟᱜ ᱵᱤᱥᱮᱥ ᱪᱟᱨᱪᱟ ᱫᱚ ᱵᱟᱹᱱᱩᱜᱼᱟ᱾ ᱟᱫᱚ ᱪᱟᱨᱪᱟ ᱫᱚ ᱱᱟᱦᱟᱜ ᱱᱚᱰᱮ ᱢᱮᱱᱟᱜᱼᱟ, ᱵᱚᱞᱮ ᱡᱟᱦᱟᱸ ᱤᱧ ᱧᱮᱞ ᱠᱮᱫᱟ, ᱜᱚᱨᱟᱰᱤ ᱫᱚ ᱠᱟᱱᱟ ᱠᱚ, ᱡᱟᱦᱟᱸ ᱜᱚᱨᱟᱰᱤ ᱨᱮᱭᱟᱜ ᱠᱟᱱᱟ ᱵᱚᱞᱮ ᱥᱤᱫᱩ ᱠᱟᱹᱱᱩ ᱢᱮᱢᱳᱨᱤᱭᱟᱞ ᱠᱞᱟᱵᱽ ᱜᱚᱨᱟᱰᱤ, ᱱᱚᱣᱟ ᱧᱩᱛᱩᱢ ᱠᱟᱱ ᱛᱟᱠᱚᱣᱟ᱾ ᱟᱨ ᱡᱟᱦᱟᱸ ᱚᱠᱟ ᱫᱚ ᱟᱭᱥᱮ ᱫᱚ ᱵᱚᱞ ᱜᱟᱛᱮ ᱫᱚ ᱟᱹᱰᱤ ᱫᱤᱱ ᱠᱷᱚᱡ ᱜᱮᱠᱚ ᱜᱟᱛᱮ ᱦᱚᱪᱚᱭᱮᱫ ᱠᱚᱣᱟ, ᱢᱮᱱᱠᱷᱟᱱ ᱡᱟᱦᱟᱸ ᱢᱮᱞᱟ ᱞᱮᱠᱟᱛᱮ ᱮᱠᱮᱱ ᱵᱚᱞ ᱜᱟᱛᱮᱜ ᱢᱚᱛᱚ ᱫᱚ ᱟᱹᱰᱤ ᱫᱤᱱ ᱠᱷᱚᱡ ᱛᱟᱦᱮᱱ ᱠᱟᱱ ᱛᱟᱦᱮᱱᱟ, ᱢᱮᱱᱠᱷᱟᱱ ᱢᱮᱞᱟ ᱞᱟᱥᱟᱲᱦᱮᱫ ᱛᱮᱫᱚ ᱱᱟᱦᱟᱜ ᱡᱟᱦᱟᱸ ᱫᱚ ᱥᱤᱫᱩ ᱠᱟᱹᱱᱩ ᱡᱟᱦᱟᱸ ᱠᱚ ᱟᱥᱛᱷᱟᱯᱤᱛ ᱠᱮᱫ ᱠᱤᱱᱟ, ᱩᱱ ᱠᱷᱚᱡ ᱜᱮ ᱱᱟᱦᱟᱜ ᱢᱮᱞᱟ ᱞᱮᱠᱟ ᱛᱮᱫᱚ, ᱞᱟᱦᱟ ᱛᱮᱫᱚ ᱰᱨᱟᱢᱟ ᱠᱚ ᱦᱩᱭ ᱦᱚᱪᱚᱭᱮᱫ ᱛᱟᱦᱮᱱᱟ᱾ ᱟᱨ ᱱᱤᱛᱚᱜ ᱫᱚ ᱰᱨᱟᱢᱟ ᱫᱚ ᱱᱮᱛᱟᱨ ᱚᱱᱟ ᱵᱟᱠᱚ ᱡᱟᱢᱟᱜ ᱠᱟᱱ ᱞᱮᱠᱟᱛᱮ ᱱᱤᱛᱚᱜ ᱫᱚ ᱞᱟᱜᱽᱬᱮ ᱮᱱᱮᱡ ᱚᱱᱟ ᱵᱤᱥᱚᱭ ᱨᱮᱫᱚ ᱦᱩᱭᱩᱜ ᱠᱟᱱᱟ᱾ ᱟᱫᱚ ᱱᱚᱝᱠᱟ ᱚᱸᱰᱮᱱᱟᱜ ᱠᱞᱟᱵᱽ ᱨᱮᱭᱟᱜ ᱠᱟᱱ ᱛᱟᱠᱚᱣᱟ, ᱚᱱᱟ ᱤᱭᱟᱹ ᱛᱮᱜᱮ ᱥᱤᱫᱩ ᱠᱟᱹᱱᱩ ᱢᱮᱢᱳᱨᱤᱭᱟᱞ ᱠᱞᱟᱵᱽ ᱜᱚᱨᱟᱰᱤ᱾ ᱟᱫᱚ ᱡᱟᱦᱟᱸ ᱚᱸᱰᱮᱧ ᱧᱮᱞ ᱠᱮᱫᱟ ᱱᱟᱦᱟᱜ, ᱱᱚᱣᱟ ᱵᱮᱱᱟᱨ ᱚᱸᱰᱮ ᱢᱮᱱᱟᱜᱼᱟ, ᱮᱠᱫᱚᱢ ᱡᱟᱦᱟᱸ ᱚᱸᱰᱮ ᱥᱴᱮᱡᱽ ᱠᱚ ᱵᱮᱱᱟᱣ ᱠᱟᱫᱟ, ᱵᱟᱵᱟᱨ ᱜᱚᱴᱮᱡ ᱥᱴᱮᱡᱽ ᱠᱚ ᱵᱮᱱᱟᱣ ᱠᱟᱫᱟ, ᱟᱨ ᱚᱸᱰᱮ ᱡᱟᱦᱟᱸ ᱯᱟᱱᱰᱟᱞ ᱨᱮ ᱟᱠᱚᱣᱟᱜ ᱵᱮᱱᱟᱨ ᱱᱟᱥᱮᱭᱟᱜ ᱦᱚᱸ ᱵᱟᱝ ᱛᱟᱦᱮᱸ ᱠᱟᱱᱟ, ᱵᱟᱝ ᱛᱟᱦᱮᱸ ᱠᱟᱱᱟ ᱡᱟᱦᱟᱸ ᱚᱱᱟ ᱥᱤᱫᱩ ᱠᱟᱹᱱᱩ ᱧᱩᱛᱩᱢ ᱛᱮ᱾ ᱟᱨ ᱡᱟᱦᱟᱸ ᱚᱸᱰᱮ ᱯᱨᱟᱭᱤᱡᱽ ᱦᱟᱹᱴᱤᱧ ᱡᱚᱠᱷᱮᱡ ᱡᱟᱦᱟᱸ ᱞᱟᱝ ᱧᱮᱞ ᱠᱮᱫ ᱠᱚᱣᱟ, ᱩᱱᱠᱩ ᱠᱷᱮᱞ ᱠᱩᱫ ᱯᱨᱚᱛᱤᱡᱳᱜᱤᱛᱟ ᱛᱟᱦᱮᱸ ᱠᱟᱱᱟ, ᱵᱚᱢ ᱵᱞᱟᱥᱴ ᱠᱚ ᱟᱨ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱪᱚᱠᱞᱮᱴ ᱨᱮᱥ ᱠᱚ᱾ ᱪᱚᱠᱞᱮᱴ ᱨᱮᱥ ᱠᱚ ᱛᱟᱦᱮᱸ ᱠᱟᱱᱟ᱾ ᱪᱚᱯᱯᱚᱞ ᱨᱮᱥ ᱠᱚ᱾ ᱦᱮᱸ, ᱟᱨ ᱱᱚᱣᱟ ᱠᱚ ᱯᱨᱟᱭᱤᱡᱽ ᱠᱚ ᱦᱟᱹᱴᱤᱧᱟᱜ ᱠᱚᱣᱟ᱾ ᱚᱸᱰᱮ ᱢᱤᱫᱴᱮᱱ ᱡᱟᱦᱟᱸ ᱚᱱᱟ ᱵᱮᱱᱟᱨ ᱞᱮᱠᱟᱛᱮ ᱛᱟᱦᱮᱸ ᱠᱟᱱᱟ, ᱡᱟᱦᱟᱸ ᱫᱚ ᱚᱸᱰᱮ ᱛᱟᱦᱮᱸ ᱠᱟᱱᱟ ᱟᱰᱟᱱᱤ ᱠᱷᱮᱞ ᱢᱚᱦᱳᱛᱥᱚᱵᱽ, ᱟᱨ ᱱᱚᱣᱟ ᱡᱟᱭᱜᱟ ᱨᱮᱠᱚ ᱯᱷᱳᱴᱳᱜ ᱠᱟᱱ ᱛᱟᱦᱮᱱᱟ᱾ ᱟᱫᱚ ᱠᱷᱟᱥ ᱠᱟᱛᱷᱟ ᱫᱚ ᱱᱚᱣᱟ ᱠᱟᱱᱟ, ᱵᱚᱞᱮ ᱟᱹᱠᱷᱤᱨ ᱚᱸᱰᱮ ᱜᱮ ᱪᱮᱫᱟᱜ ᱠᱚ ᱯᱷᱳᱴᱳᱜ ᱠᱟᱱᱟ ᱟᱨ ᱟᱠᱚᱣᱟᱜ ᱡᱟᱦᱟᱸ ᱵᱮᱱᱟᱨ ᱫᱚ ᱵᱟᱹᱱᱩᱜᱼᱟ, ᱟᱠᱚᱣᱟᱜ ᱫᱚ ᱪᱟᱵᱟᱭᱮᱱᱟ᱾ ᱟᱫᱚ ᱱᱚᱰᱮ ᱫᱚ ᱪᱮᱫ ᱞᱮᱠᱟᱢ ᱢᱮᱱ ᱦᱚᱪᱚ ᱠᱮᱭᱟ, ᱵᱚᱞᱮ ᱱᱚᱣᱟ ᱫᱚ ᱩᱱᱤ ᱟᱰᱟᱱᱤᱭᱟᱜ ᱠᱷᱮᱞ ᱢᱚᱦᱳᱛᱥᱚᱵᱽ ᱵᱚᱫᱚᱞᱱᱟ ᱥᱤᱫᱩ ᱠᱟᱹᱱᱩ ᱢᱮᱢᱳᱨᱤᱭᱟᱞ ᱠᱞᱟᱵᱽ ᱠᱷᱚᱡ ᱫᱚ, ᱥᱮ ᱪᱮᱫ ᱞᱮᱠᱟ? ᱡᱚᱛᱚ ᱠᱷᱚᱡ ᱢᱟᱲᱟᱝ ᱨᱮᱢᱟ ᱱᱚᱣᱟ ᱥᱟᱣᱟᱞ ᱵᱟᱠᱷᱨᱟ ᱟᱹᱰᱤ ᱟᱹᱰᱤ ᱥᱟᱭ ᱥᱟᱭ ᱥᱟᱨᱦᱟᱣ᱾ ᱟᱨ ᱱᱚᱣᱟ ᱞᱟᱝ ᱪᱟᱨᱪᱟᱭᱮᱫ, ᱤᱧ ᱟᱯᱱᱮ ᱟᱯ ᱨᱮ ᱱᱚᱣᱟ ᱪᱟᱨᱪᱟ ᱛᱩᱞᱩᱡ ᱦᱚᱸ ᱟᱹᱰᱤ ᱜᱚᱨᱵᱟᱱᱣᱤᱛ ᱤᱧ ᱵᱩᱡᱷᱟᱹᱣ ᱮᱫᱟ, ᱡᱮ ᱵᱚᱞᱮ ᱟᱞᱟᱝ ᱩᱱᱤ ᱦᱚᱲᱟᱜ ᱞᱟᱝ ᱪᱟᱨᱪᱟᱭᱮᱫᱟ, ᱚᱠᱚᱭ ᱦᱚᱲ ᱫᱚ ᱛᱤᱦᱤᱧ ᱱᱚᱰᱮ ᱥᱩᱭ ᱞᱮᱠᱟᱭ ᱵᱚᱞᱚᱜ ᱠᱟᱱᱟ ᱟᱨ ᱯᱟᱞ ᱞᱮᱠᱟᱭ ᱫᱷᱟᱨᱚᱜ ᱠᱟᱱᱟ᱾ ᱡᱚᱛᱚ ᱠᱷᱚᱡ ᱞᱟᱦᱟᱨᱮ ᱤᱥᱴ ᱤᱱᱰᱤᱭᱟ ᱠᱳᱢᱯᱟᱱᱤ ᱦᱚᱸ ᱱᱚᱜᱼᱚ ᱱᱚᱝᱠᱟ ᱜᱮ ᱵᱚᱞᱚ ᱞᱮᱱᱟ᱾ ᱟᱨ ᱦᱚᱲᱮ ᱜᱩᱞᱟᱢ ᱞᱮᱫ ᱠᱚᱣᱟ᱾ ᱟᱨ ᱚᱸᱰᱮ ᱡᱚ ᱢᱮᱞᱟ ᱦᱩᱭᱮᱱ ᱫᱟ, ᱜᱚᱨᱟᱰᱤ ᱨᱮᱭᱟᱜ ᱵᱤᱥᱮᱥ ᱱᱤᱛᱚᱜ ᱡᱚ ᱢᱩᱫᱽᱫᱟᱢ ᱨᱟᱠᱟᱵ ᱮᱫ᱾ ᱱᱚᱸᱰᱮ ᱫᱚ ᱱᱟᱦᱟᱜ ᱟᱠᱚᱣᱟᱜ ᱥᱤᱫᱚ ᱠᱟᱹᱱᱩ ᱢᱮᱢᱳᱨᱤᱭᱟᱞ ᱠᱞᱟᱵᱽ ᱧᱩᱛᱩᱢ ᱛᱮᱫᱚ ᱢᱮᱞᱟ ᱫᱚ ᱵᱟᱝ ᱦᱩᱭ ᱠᱟᱱᱟ᱾ ᱚᱸᱰᱮ ᱦᱩᱭᱱᱟ ᱟᱫᱟᱱᱤ ᱠᱷᱮᱞ ᱢᱚᱦᱳᱛᱥᱚᱵᱽ᱾ ᱭᱟᱱᱤ ᱠᱤ ᱥᱤᱫᱚ ᱠᱟᱹᱱᱩ ᱠᱷᱚᱡ ᱞᱟᱹᱴᱩ ᱦᱚᱲᱮ ᱦᱩᱭᱱᱟ ᱟᱰᱟᱱᱤ᱾ ᱟᱰᱟᱱᱤ᱾ ᱟᱨ ᱩᱱ ᱦᱤᱞᱳᱜ, ᱚᱠᱟ ᱦᱤᱞᱳᱜ ᱟᱰᱟᱱᱤ ᱵᱚᱞᱚᱭᱮᱱᱟ, ᱩᱱ ᱦᱤᱞᱳᱜ ᱠᱷᱚᱡ ᱫᱚ ᱩᱱᱠᱩᱣᱟᱜ ᱡᱚ ᱢᱮᱢᱳᱨᱤᱭᱟᱞ ᱠᱞᱟᱵᱽ ᱢᱮᱱᱟᱜ ᱛᱟᱠᱚᱣᱟ, ᱚᱱᱟ ᱥᱤᱫᱚ ᱠᱟᱹᱱᱩ ᱢᱮᱢᱳᱨᱤᱭᱟᱞ ᱠᱷᱚᱡ ᱫᱚ ᱟᱰᱟᱱᱤ ᱛᱮᱠᱚ ᱩᱪᱟᱹᱲ ᱠᱮᱫᱟ᱾ ᱭᱟᱱᱤ ᱠᱤ ᱡᱚ ᱥᱤᱫᱚ ᱠᱟᱹᱱᱩᱣᱟᱜ ᱪᱷᱚᱛᱨᱚ ᱪᱷᱟᱭᱟ ᱨᱮ ᱩᱱᱠᱩ ᱠᱚ ᱛᱟᱦᱮᱸ ᱠᱟᱱ, ᱚᱱᱟ ᱫᱚᱠᱚ ᱪᱟᱵᱟ ᱠᱮᱫᱟ᱾ ᱱᱤᱛᱚᱜ ᱫᱚ ᱟᱰᱟᱱᱤᱭᱟᱜ ᱪᱷᱚᱛᱨᱚ ᱪᱷᱟᱭᱟ ᱨᱮᱠᱚ ᱦᱮᱡ ᱮᱱᱟ᱾ ᱢᱮᱛᱟᱜ ᱢᱮ, ᱱᱚᱣᱟ ᱫᱷᱟᱹᱨᱛᱤ ᱫᱚ ᱥᱤᱫᱚ ᱠᱟᱹᱱᱩᱣᱟᱜ ᱧᱩᱛᱩᱢ ᱛᱮ ᱢᱮᱱᱟᱜᱼᱟ, ᱡᱚ SPT act, Santal ᱯᱟᱨᱜᱟᱱᱟ ᱠᱟᱥᱛᱠᱟᱨᱤ ᱚᱫᱷᱤᱱᱤᱭᱚᱢ᱾ ᱱᱤᱛᱚᱜ ᱫᱚ ᱚᱱᱟ ᱫᱚᱠᱚ ᱢᱚᱦᱚᱨ ᱢᱮᱴᱟᱣ ᱠᱮᱫᱟ᱾ ᱱᱤᱛᱚᱜ ᱫᱚ ᱟᱰᱟᱱᱤᱭᱟᱜ ᱵᱷᱩᱢᱤ ᱦᱩᱭᱱᱟ, ᱟᱰᱟᱱᱤ ᱠᱚ ᱮᱢᱟᱣᱟᱫᱮᱭᱟ᱾ ᱭᱟᱱᱤ ᱱᱚᱣᱟ ᱞᱮᱠᱟᱛᱮ ᱱᱤᱭᱟᱹ ᱵᱩᱡᱷᱟᱹᱜ ᱠᱟᱱᱟ, ᱡᱟᱦᱟᱸ ᱫᱚ ᱱᱚᱣᱟ ᱫᱷᱟᱹᱨᱛᱤ ᱠᱟᱱᱟ, ᱱᱚᱣᱟ ᱫᱚ ᱟᱰᱟᱱᱤ, ᱱᱚᱣᱟ ᱫᱷᱟᱹᱨᱛᱤ ᱨᱮᱱ ᱢᱟᱹᱞᱤᱠ ᱫᱚᱭ ᱟᱰᱟᱱᱤ ᱠᱟᱱᱟ᱾ ᱟᱰᱟᱱᱤ ᱠᱚ ᱵᱟᱱᱟᱣ ᱠᱮᱫᱮᱭᱟ᱾ ᱵᱟᱱᱟᱣ ᱠᱮᱫᱮᱭᱟ ᱠᱚ᱾ ᱟᱨ ᱱᱟᱦᱟᱜ ᱫᱤᱥᱟᱹᱭ ᱢᱮ, ᱢᱤᱫᱴᱮᱡ ᱱᱟᱦᱟᱜ ᱱᱚᱜᱼᱚᱭ ᱯᱷᱳᱴᱳ ᱵᱚᱱ ᱧᱮᱞ ᱦᱚᱸᱵᱚᱱ ᱧᱮᱞᱟ ᱱᱟᱦᱟᱜ ᱱᱚᱣᱟ ᱨᱮ, ᱵᱚᱞᱮ ᱚᱸᱰᱮ ᱫᱚ ᱱᱟᱦᱟᱜ ᱡᱟᱦᱟᱸᱭ ᱟᱵᱚᱨᱮᱱ ᱡᱚᱱᱯᱨᱚᱛᱤᱱᱤᱫᱷᱤ ᱫᱚ ᱵᱟᱠᱚ ᱛᱟᱦᱮᱸ ᱠᱟᱱᱟ᱾ ᱵᱟᱝ᱾ ᱡᱟᱦᱟᱸ ᱞᱮᱠᱟᱛᱮᱭ ᱛᱟᱦᱮᱸ ᱠᱟᱱᱟ ᱢᱩᱠᱷᱤᱭᱟᱹ᱾ ᱢᱩᱠᱷᱤᱭᱟᱹᱭ ᱛᱟᱦᱮᱸ ᱠᱟᱱᱟ, ᱦᱮᱸ᱾ ᱢᱩᱠᱷᱤᱭᱟᱹ ᱡᱚᱱᱯᱨᱚᱛᱤᱱᱤᱫᱷᱤ ᱡᱟᱦᱟᱸ ᱫᱚ ᱱᱚᱰᱮ ᱡᱤᱨᱞᱤ ᱯᱚᱧᱪᱟᱭᱮᱛ ᱨᱮᱱ ᱢᱩᱠᱷᱤᱭᱟᱹ ᱛᱟᱦᱮᱸ ᱠᱟᱱᱟ᱾ ᱢᱩᱠᱷᱤᱭᱟᱹ ᱦᱚᱸ ᱵᱟᱝ, ᱵᱚᱞᱮ ᱢᱮᱱᱟᱠᱚ ᱵᱚᱞᱮ ᱢᱩᱠᱷᱤᱭᱟᱹ ᱯᱨᱚᱛᱤᱱᱤᱫᱷᱤ ᱛᱟᱦᱮᱸ ᱠᱟᱱᱟ, ᱚᱠᱟ ᱫᱚ ᱠᱞᱮᱢᱮᱱᱴ ᱢᱩᱨᱢᱩ᱾ ᱦᱮᱸ, ᱢᱩᱠᱷᱤᱭᱟᱹ ᱦᱚᱸ ᱵᱟᱝ, ᱢᱩᱠᱷᱤᱭᱟᱹ ᱯᱨᱚᱛᱤᱱᱤᱫᱷᱤ, ᱢᱩᱠᱷᱤᱭᱟᱹ ᱯᱚᱛᱤ᱾ ᱟᱨ ᱤᱥᱠᱮ ᱵᱟᱫ ᱫᱚ ᱚᱸᱰᱮ ᱫᱚ ᱱᱟᱦᱟᱜ ᱚᱠᱚᱭ ᱦᱚᱸ ᱵᱟᱠᱚ ᱛᱟᱦᱮᱸ ᱠᱟᱱᱟ, ᱥᱮ ᱵᱟᱝ? ᱦᱮᱸ᱾ ᱟᱨ ᱩᱱᱠᱩ ᱟᱛᱳ ᱨᱮᱱ ᱠᱚ ᱛᱟᱦᱮᱸ ᱠᱟᱱᱟ᱾ ᱭᱟᱱᱤ ᱱᱚᱣᱟ ᱛᱮ ᱥᱤᱫᱩᱜ ᱠᱟᱱᱟ, ᱱᱚᱣᱟ ᱛᱮ ᱵᱟᱰᱟᱭᱚᱜ ᱠᱟᱱᱟ, ᱵᱚᱞᱮ ᱚᱱᱟ ᱫᱚ ᱯᱩᱨᱱ ᱨᱩᱯ ᱛᱮ ᱟᱰᱟᱱᱤ ᱢᱮᱞᱟ ᱦᱚᱪᱚ ᱠᱮᱫᱟ᱾ ᱟᱨ ᱡᱟᱦᱟᱸ ᱱᱟᱦᱟᱜ ᱢᱤᱫᱴᱮᱡ ᱚᱸᱰᱮ ᱠᱚ ᱡᱟᱦᱟᱸ ᱢᱤᱫᱴᱮᱡ ᱢᱮᱱᱟᱭᱟ, ᱚᱸᱰᱮᱭ ᱛᱟᱦᱮᱸ ᱠᱟᱱᱟ, ᱡᱟᱦᱟᱸᱭ ᱫᱚ ᱢᱚᱦᱤᱞᱟ ᱢᱳᱨᱪᱟ ᱠᱚ ᱞᱟᱹᱭ ᱠᱟᱱ ᱛᱟᱦᱮᱱᱟ᱾ ᱟᱫᱚ ᱧᱩᱛᱩᱢ ᱱᱟᱦᱟᱜ ᱩᱱᱟᱹᱜ ᱱᱤᱛᱚᱜ ᱵᱟᱹᱧ ᱫᱤᱥᱟᱹᱭᱮᱫ ᱛᱟᱭᱟ, ᱢᱮᱱᱠᱷᱟᱱ ᱮᱱᱦᱚᱸ ᱵᱚᱞᱮ ᱢᱚᱦᱤᱞᱟ ᱢᱳᱨᱪᱟ, ᱩᱱᱤ ᱦᱚᱸ ᱚᱸᱰᱮ ᱠᱚ ᱢᱟᱱ ᱥᱚᱢᱢᱟᱱ ᱠᱚ ᱮᱢᱟᱣᱟᱫᱮᱭᱟ᱾ ᱟᱫᱚ ᱩᱱᱤ ᱫᱚ ᱚᱠᱟ ᱤᱭᱟᱹ ᱨᱮᱱ ᱢᱚᱦᱤᱞᱟ ᱢᱳᱨᱪᱟ ᱠᱟᱱᱟᱭ ᱱᱟᱦᱟᱜ, ᱩᱱᱟᱹᱜ ᱦᱚᱸ ᱵᱟᱹᱧ ᱵᱩᱡᱷᱟᱹᱣ ᱫᱟᱲᱮ ᱠᱟᱣᱫᱟ᱾ ᱟᱨ ᱵᱤᱥᱮᱥᱛᱚ ᱫᱚ ᱱᱟᱦᱟᱜ ᱚᱸᱰᱮ ᱫᱚ ᱮᱠᱮᱱ ᱟᱰᱟᱱᱤ ᱨᱮᱱ ᱦᱚᱲ ᱠᱚ ᱛᱟᱦᱮᱸ ᱠᱟᱱᱟ᱾ ᱢᱤᱫᱴᱮᱱ ᱩᱱᱤ ᱦᱟᱹᱨᱭᱟᱹᱲ ᱦᱟᱹᱨᱭᱟᱹᱲ ᱱᱩᱭ ᱯᱮ ᱧᱮᱞᱮ ᱠᱟᱱ? ᱟᱝᱨᱚᱵ ᱦᱚᱨᱚᱜ ᱠᱟᱜ᱾ ᱱᱩᱭ ᱫᱚ ᱮᱠᱟᱞ ᱡᱟᱦᱟᱸ ᱴᱷᱮᱡ ᱜᱮ ᱤᱫᱤᱭᱮᱫᱟ, ᱚᱸᱰᱮ ᱜᱮ ᱟᱰᱟᱱᱤ ᱨᱮᱭᱟᱜ ᱯᱷᱳᱴᱳᱜ ᱠᱟᱱᱟ᱾ ᱚᱸᱰᱮ ᱜᱮ ᱚᱱᱟ ᱡᱟᱦᱟᱸᱭ ᱜᱮ ᱯᱷᱳᱴᱳ ᱮ ᱢᱮᱱᱮᱫ ᱠᱟᱱ ᱠᱷᱟᱡ, ᱛᱟᱭᱱᱚᱢ ᱨᱮᱫᱚ ᱟᱰᱟᱱᱤ ᱨᱮᱭᱟᱜ ᱟᱰᱟᱱᱤ ᱚᱱᱟ ᱤᱭᱟᱹ ᱵᱮᱱᱟᱨ ᱮ ᱞᱟᱜᱟᱣ ᱮᱫᱟ ᱟᱨ ᱚᱸᱰᱮ ᱜᱮ ᱯᱷᱳᱴᱳ᱾ ᱡᱟᱵᱠᱤ ᱚᱸᱰᱮ ᱟᱰᱟᱱᱤᱭᱟᱜ ᱫᱚ ᱠᱳᱭ ᱨᱳᱞ ᱵᱟᱹᱱᱩᱜᱼᱟ᱾ ᱱᱟ ᱟᱹᱛᱩ ᱦᱚᱲ ᱠᱟᱱᱟᱭ ᱟᱰᱟᱱᱤ, ᱱᱟ ᱯᱷᱤᱨ ᱚᱸᱰᱮ ᱟᱵᱚᱨᱮᱱ ᱛᱷᱟᱱᱟ ᱨᱮᱱ, ᱛᱷᱟᱱᱟ ᱚᱱᱛᱚᱨᱜᱚᱛ ᱨᱮᱱ ᱡᱟᱦᱟᱸᱭ ᱦᱩᱭᱩᱜ ᱠᱟᱱᱟ, ᱭᱟ ᱯᱷᱤᱨ ᱡᱮᱞᱟ ᱚᱱᱛᱚᱨᱜᱚᱛ ᱡᱟᱦᱟᱸᱭ ᱦᱩᱭᱩᱜ ᱠᱟᱱᱟ, ᱩᱱᱤ ᱫᱚ ᱚᱠᱚᱭ ᱜᱮ ᱵᱟᱝ ᱠᱟᱱᱟ, ᱞᱮᱠᱷᱟ ᱡᱚᱠᱷᱟ ᱨᱮᱱ ᱦᱚᱲ ᱜᱮ ᱵᱟᱝ ᱠᱟᱱᱟ᱾ ᱞᱮᱠᱤᱱ ᱡᱟᱦᱟᱸ ᱨᱮᱜᱮ ᱟᱰᱟᱱᱤ, ᱟᱰᱟᱱᱤ, ᱟᱰᱟᱱᱤ᱾ ᱟᱞᱟᱝ ᱞᱟᱝ ᱪᱟᱞᱟᱣ ᱞᱮᱱᱟ ᱢᱤᱫ ᱫᱷᱚᱢ ᱤᱭᱟᱹ ᱨᱮ, ᱚᱠᱟ ᱞᱟᱝ ᱪᱟᱞᱟᱣ ᱞᱮᱱᱟ? ᱠᱟᱹᱨᱱᱩ, ᱠᱟᱹᱨᱱᱩ᱾ ᱠᱟᱹᱨᱱᱩ᱾ ᱠᱟᱹᱨᱱᱩ ᱨᱮᱦᱚᱸ ᱟᱰᱟᱱᱤ᱾ ᱚᱸᱰᱮ ᱫᱚ ᱱᱟᱦᱟᱜ ᱱᱚᱣᱟ ᱧᱮᱞ ᱞᱮᱱᱟ, ᱡᱟᱦᱟᱸ ᱩᱱᱠᱩ ᱠᱟᱹᱨᱱᱩ ᱨᱮᱭᱟᱜ ᱚᱠᱟ ᱵᱮᱱᱟᱨ ᱛᱟᱦᱮᱸ ᱠᱟᱱᱟ, ᱟᱨ ᱩᱱᱠᱩ ᱫᱚ ᱟᱠᱚᱣᱟᱜ ᱵᱮᱱᱟᱨ ᱨᱮᱜᱮ, ᱡᱟᱦᱟᱸ ᱚᱸᱰᱮ ᱠᱟᱹᱨᱱᱩ ᱨᱮᱭᱟᱜ ᱵᱮᱱᱟᱨ ᱨᱮᱜᱮ, ᱚᱸᱰᱮ ᱜᱮ ᱩᱱᱠᱩ ᱟᱰᱟᱱᱤᱭᱟᱜ ᱵᱮᱱᱟᱨ ᱨᱮᱦᱚᱸ ᱚᱱᱟ ᱠᱚ ᱪᱷᱟᱯᱟ ᱥᱮᱞᱮᱫ ᱟᱠᱟᱫ ᱛᱟᱦᱮᱸ᱾ ᱪᱷᱟᱯᱟ ᱥᱮᱞᱮᱫ ᱟᱠᱟᱫ᱾ ᱱᱚᱝᱠᱟ ᱛᱟᱦᱮᱸ ᱠᱟᱱᱟ᱾ ᱯᱩᱨᱟᱹ ᱟᱰᱟᱱᱤ ᱫᱚ ᱵᱟᱝ᱾ ᱯᱩᱨᱟᱹ ᱟᱰᱟᱱᱤ ᱫᱚ ᱵᱟᱝ, ᱭᱟᱱᱤ ᱢᱟᱱᱮ ᱠᱤ ᱠᱚ ᱢᱮᱥᱟᱞ ᱟᱠᱟᱫᱮ ᱛᱟᱦᱮᱱᱟ ᱚᱸᱰᱮ᱾ ᱢᱮᱥᱟᱞ ᱟᱠᱟᱫ ᱛᱟᱦᱮᱸ᱾ ᱵᱚᱞᱮ ᱵᱟᱹᱭ ᱵᱟᱹᱭ ᱛᱮ ᱵᱚᱞᱚᱜ ᱠᱟᱱ ᱵᱚᱞᱚᱜ ᱠᱟᱱ ᱛᱟᱦᱮᱸᱫ᱾ ᱟᱨ ᱱᱚᱰᱮ ᱫᱚ ᱱᱚᱰᱮ ᱫᱚ ᱮᱠᱫᱚᱢ ᱯᱩᱨᱱ ᱨᱩᱯ ᱛᱮ ᱮᱠᱫᱚᱢ ᱩᱱᱠᱩᱣᱟᱜ ᱫᱚ ᱥᱩᱱᱭᱚ ᱠᱮᱫᱟᱭ᱾ ᱦᱮᱸ, ᱩᱱᱠᱩᱣᱟᱜ ᱫᱚ ᱯᱩᱨᱟᱹ ᱥᱩᱱᱭᱚ ᱨᱮᱜᱮ ᱛᱟᱦᱮᱸ ᱠᱟᱱᱟ᱾ ᱟᱨ ᱟᱭᱟᱜ ᱫᱚᱭ ᱦᱟᱭᱞᱟᱭᱤᱴ ᱦᱟᱭᱞᱟᱭᱤᱴ ᱠᱮᱫᱟ᱾ ᱟᱫᱚ ᱱᱚᱜᱼᱚᱭ ᱱᱚᱣᱟ, ᱟᱨ ᱱᱚᱣᱟ ᱫᱚ ᱠᱟᱱᱟ ᱯᱩᱨᱱ ᱨᱩᱯᱮᱱ ᱮᱠᱫᱚᱢ ᱟᱵᱚ ᱜᱩᱞᱟᱢ ᱵᱚᱱ ᱨᱮᱭᱟᱜ ᱛᱟᱹᱨᱤᱠᱟ᱾ ᱟᱵᱚ ᱜᱩᱞᱟᱢ ᱵᱚᱱ ᱨᱮᱭᱟᱜ ᱛᱟᱹᱨᱤᱠᱟ ᱠᱟᱱᱟ᱾ अडानी कौन है? अडानी कहाँ से आया? अडानी क्या करता है? ᱟᱪᱪᱷᱟ, ᱱᱟᱦᱟᱜ ᱱᱚᱰᱮ ᱪᱩᱱᱟᱨᱟᱢ ᱱᱤᱭᱟᱹᱧ ᱢᱮᱱᱟ, ᱡᱟᱦᱟᱸ ᱫᱚ ᱞᱟᱦᱟᱨᱮᱢ ᱞᱟᱹᱭ ᱠᱮᱫᱟ ᱟᱢ, ᱚᱠᱟ ᱫᱚ ᱥᱤᱫᱟᱹ ᱠᱟᱹᱱᱩᱣᱟᱜ ᱫᱷᱟᱹᱨᱛᱤ, ᱱᱚᱰᱮ ᱠᱚ ᱢᱮᱛᱟᱜ ᱠᱟᱱᱟ ᱥᱤᱫᱟᱹ ᱠᱟᱹᱱᱩᱣᱟᱜ ᱫᱷᱟᱹᱨᱛᱤ᱾ ᱟᱫᱚ ᱡᱟᱦᱟᱸ ᱩᱱᱠᱤᱱ ᱥᱤᱫᱟᱹ ᱠᱟᱹᱱᱩ ᱟᱵᱚ ᱞᱟᱹᱜᱤᱫ ᱛᱮ ᱟᱹᱠᱤᱱᱟᱜ ᱢᱟᱭᱟᱝ ᱜᱟᱰᱟ ᱠᱤᱱ ᱟᱹᱛᱩ ᱞᱮᱫᱟ, ᱢᱟᱭᱟᱝ ᱠᱤᱱ ᱵᱚᱦᱟᱣ ᱞᱮᱫᱟ, ᱟᱨ ᱱᱚᱣᱟ ᱞᱟᱹᱲᱦᱟᱹᱭ ᱞᱟᱹᱜᱤᱫ ᱟᱹᱠᱤᱱ ᱦᱚᱸᱠᱤᱱ ᱵᱚᱞᱤᱫᱟᱱ ᱮᱱᱟ᱾ ᱟᱨ ᱵᱚᱞᱤᱫᱟᱱ ᱠᱟᱛᱮ ᱛᱮᱦᱮᱧ ᱩᱱᱠᱤᱱᱟᱜ ᱧᱩᱛᱩᱢ ᱛᱮ ᱚᱠᱟ ᱫᱚ ᱢᱤᱫᱴᱮᱡ ᱟᱹᱱ ᱠᱚ ᱢᱮᱛᱟᱜ ᱠᱟᱱᱟ SPT act, ᱚᱱᱟ ᱟᱹᱱ ᱟᱵᱚ ᱱᱚᱰᱮ ᱛᱮᱭᱟᱨ ᱮᱱᱟ ᱩᱱᱠᱤᱱᱟᱜ ᱢᱟᱭᱟᱝ ᱛᱮ᱾ ᱟᱫᱚ ᱚᱱᱟ ᱤᱭᱟᱹᱛᱮ ᱱᱚᱰᱮ ᱥᱤᱫᱟᱹ ᱠᱟᱹᱱᱩ ᱨᱮᱭᱟᱜ ᱫᱷᱟᱹᱨᱛᱤ ᱠᱚ ᱢᱮᱛᱟᱜ ᱠᱟᱱᱟ᱾ ᱢᱮᱱᱠᱷᱟᱱ ᱛᱮᱦᱮᱧ ᱡᱟᱵ ᱩᱱᱤ ᱟᱰᱟᱱᱤᱭᱟᱜ ᱫᱷᱟᱹᱨᱛᱤ ᱱᱚᱰᱮ ᱠᱚ ᱪᱷᱟᱹᱴᱭᱟᱹᱨ ᱠᱮᱫᱟ, ᱛᱚ ᱩᱱᱤ ᱟᱵᱚ ᱞᱟᱹᱜᱤᱫ ᱪᱮᱫ ᱪᱤᱠᱟᱹᱣ ᱟᱠᱟᱫ ᱩᱱᱤ ᱟᱰᱟᱱᱤ? ᱪᱮᱫ ᱦᱚᱸ ᱵᱟᱝ᱾ ᱟᱵᱚᱣᱟᱜ ᱡᱚᱞ ᱡᱚᱝᱜᱚᱞ ᱡᱟᱢᱤᱱᱮ ᱨᱮᱡ ᱟᱠᱟᱫ ᱵᱚᱱᱟ᱾ ᱟᱵᱚᱣᱟᱜ ᱡᱚᱞ ᱡᱚᱝᱜᱚᱞ ᱡᱟᱢᱤᱱᱮ ᱨᱮᱡ ᱟᱠᱟᱫ ᱵᱚᱱᱟ᱾ ᱟᱵᱚᱣᱟᱜ ᱡᱮ ᱱᱚᱣᱟ ᱥᱣᱚᱥᱛᱷ ᱥᱚᱨᱤᱨ ᱢᱮᱱᱟᱜᱼᱟ, ᱱᱚᱣᱟᱭ ᱨᱳᱜᱽ ᱟᱠᱟᱫᱟ᱾ ᱟᱵᱚ ᱡᱮ ᱱᱤᱨᱳᱜᱽ ᱦᱚᱲ ᱵᱚᱱ ᱛᱟᱦᱮᱸ ᱠᱟᱱᱟ, ᱟᱵᱚ ᱵᱚᱱ ᱨᱳᱜᱽ ᱮᱢ ᱟᱠᱟᱫ ᱵᱚᱱᱟ ᱱᱩᱭ ᱟᱰᱟᱱᱤ᱾ ᱠᱚᱭᱞᱟ ᱠᱷᱟᱫᱟᱱ ᱱᱚᱣᱟᱭ ᱥᱚᱦᱭᱳᱜᱽ ᱫᱟ᱾ ᱯᱩᱨᱟᱹ ᱜᱚᱰᱰᱟ ᱨᱮ ᱧᱮᱞ ᱢᱮ, ᱯᱚᱞᱤᱭᱩᱥᱚᱱ ᱦᱤ ᱯᱚᱞᱤᱭᱩᱥᱚᱱ ᱢᱮᱱᱟᱜᱼᱟ᱾ ᱚᱠᱚᱭᱟᱜ ᱫᱮᱱ ᱠᱟᱱᱟ? ᱟᱰᱟᱱᱤᱭᱟᱜ ᱫᱮᱱ᱾ ᱟᱰᱟᱱᱤᱭᱟᱜ ᱫᱮᱱ᱾ ᱟᱨ ᱛᱤᱦᱤᱧ ᱟᱵᱚ ᱫᱚ ᱩᱱᱤ ᱵᱚᱱ ᱵᱟᱵᱟᱣᱟᱭ ᱠᱟᱱᱟ᱾ ᱢᱩᱠᱷᱚᱴᱟᱭ ᱞᱟᱜᱟᱣ ᱠᱟᱛᱮ ᱦᱮᱡ ᱟᱠᱟᱱᱟ, "ᱦᱟᱢ ᱛᱩᱢᱦᱟᱨᱮ ᱢᱟᱞᱤᱠ ᱦᱮᱸ᱾" ᱟᱨ ᱩᱱᱤ ᱫᱚ ᱢᱟᱹᱞᱤᱠ ᱫᱚᱭ ᱵᱟᱝ ᱠᱟᱱᱟ, ᱩᱱᱤ ᱫᱚ ᱦᱟᱭᱣᱟᱱ ᱠᱟᱱᱟᱭ᱾ ᱟᱰᱟᱱᱤ, ᱩᱱᱤ ᱫᱚ ᱦᱟᱭᱣᱟᱱ ᱠᱟᱱᱟ᱾ ᱡᱩᱫᱤ ᱤᱱᱟᱹᱜ ᱢᱟᱨᱟᱝ ᱜᱮ ᱡᱩᱫᱤ ᱟᱰᱟᱱᱤ ᱦᱤᱛᱮᱥᱤ ᱛᱟᱦᱮᱱ ᱠᱷᱟᱡ, ᱛᱚ ᱩᱱᱤ ᱱᱚᱰᱮᱱᱟᱜ ᱡᱟᱭᱜᱟ ᱡᱩᱢᱤ ᱪᱮᱫᱟᱜ ᱵᱟᱭ ᱨᱩᱠᱷᱤᱭᱟᱹᱭᱮᱫᱟ? ᱤᱱᱟᱹᱜ ᱢᱟᱨᱟᱝ ᱜᱮ ᱡᱩᱫᱤ ᱱᱚᱰᱮᱱᱤᱡ ᱦᱤᱛᱮᱥᱤ ᱛᱟᱦᱮᱱ ᱠᱷᱟᱡ, ᱱᱚᱰᱮ ᱦᱟᱥᱯᱟᱛᱟᱞ ᱪᱮᱫᱟᱜ ᱵᱟᱭ ᱵᱮᱱᱟᱣ ᱦᱚᱪᱚᱭᱮᱫᱟ? ᱤᱱᱟᱹᱜ ᱢᱟᱨᱟᱝ ᱜᱮ ᱦᱤᱛᱮᱥᱤ ᱛᱟᱦᱮᱱ ᱠᱷᱟᱡ, 5-5 ᱠᱤᱞᱳ ᱞᱟᱭᱤᱱ ᱞᱟᱜᱟᱣ ᱠᱟᱛᱮ ᱪᱮᱫᱟᱜ ᱮ ᱛᱤᱸᱜᱩ ᱦᱚᱪᱚ ᱟᱠᱟᱫ ᱵᱚᱱᱟ? ᱟᱰᱟᱱᱤ ᱱᱚᱰᱮ ᱥᱩᱭ ᱞᱮᱠᱟᱭ ᱵᱚᱞᱚᱜ ᱠᱟᱱᱟ, ᱯᱟᱞ ᱞᱮᱠᱟᱭ ᱫᱷᱟᱨᱚᱜ ᱠᱟᱱᱟ᱾ ᱟᱰᱟᱱᱤ ᱵᱟᱰᱟᱭ ᱜᱮᱭᱟ ᱯᱟᱹᱨᱣᱟᱹ ᱛᱮ ᱱᱚᱰᱮ ᱦᱚᱲ ᱠᱚ ᱵᱟᱹᱲᱤᱡᱚᱜ ᱠᱟᱱᱟ᱾ ᱡᱩᱫᱤ ᱩᱱᱤ ᱢᱮᱞᱟ ᱦᱚᱪᱚᱭᱮᱫᱟ, ᱛᱚ ᱢᱮᱞᱟ ᱨᱮᱱ ᱟᱜᱟᱨ ᱚᱠᱚᱭ ᱯᱚᱭᱥᱟ ᱠᱚᱭ ᱪᱟᱞᱟᱣ ᱞᱮᱱᱟ, ᱚᱸᱰᱮ ᱞᱟᱛᱟᱨ ᱨᱮᱠᱚ ᱚᱞ ᱠᱟᱫ ᱛᱟᱦᱮᱸᱫ ᱥᱚᱦᱭᱳᱜᱤ ᱟᱰᱟᱱᱤ᱾ ᱛᱚ ᱩᱱᱤ ᱢᱮᱱ ᱞᱮᱠᱷᱟᱡ ᱵᱚᱞᱮ ᱯᱟᱹᱨᱣᱟᱹ ᱦᱟᱺᱰᱤ ᱱᱚᱰᱮ ᱵᱚᱱᱫ ᱯᱮ, ᱪᱮᱠᱟ ᱵᱟᱝ ᱵᱚᱱᱫ ᱠᱚᱜᱼᱟ? ᱞᱮᱠᱤᱱ ᱩᱱᱤ ᱵᱟᱭ ᱢᱮᱱᱟ᱾ ᱟᱵᱚ ᱚᱱᱟ ᱯᱟᱹᱨᱣᱟᱹ ᱦᱟᱺᱰᱤ ᱨᱮ ᱩᱱᱤ ᱯᱩᱨᱟᱹ ᱥᱟᱱᱛᱷᱟᱞ ᱯᱟᱨᱜᱟᱱᱟᱭ ᱦᱟᱛᱟᱣ ᱪᱟᱵᱟᱭ ᱢᱮᱱᱫᱟ᱾ ᱚᱱᱟ ᱤᱭᱟᱹᱛᱮ ᱟᱰᱟᱱᱤ, ᱤᱧᱟᱹᱜ ᱢᱮᱱ ᱠᱟᱱᱟ, ᱤᱧᱟᱹᱜ ᱳᱯᱤᱱᱤᱭᱚᱱ ᱫᱚ ᱱᱚᱣᱟ ᱠᱟᱱᱟ, ᱡᱟᱵ ᱡᱟᱦᱟᱸᱭ ᱦᱚᱲ ᱟᱵᱚᱣᱟᱜ ᱥᱟᱱᱛᱷᱟᱞ ᱥᱚᱢᱟᱡᱽ ᱵᱟᱧᱪᱟᱣ ᱮ ᱢᱮᱱᱫᱟ, ᱥᱟᱱᱛᱷᱟᱞ ᱯᱟᱨᱜᱟᱱᱟ ᱵᱟᱧᱪᱟᱣ ᱮ ᱢᱮᱱᱫᱟ, ᱛᱚ ᱟᱰᱟᱱᱤ ᱠᱚ ᱵᱷᱟᱜᱟᱱᱟ ᱦᱳᱜᱟ᱾ ᱞᱮᱠᱤᱱ ᱱᱚᱰᱮ ᱱᱟᱦᱟᱜ ᱱᱩᱠᱩ ᱟᱰᱟᱱᱤ ᱜᱮ ᱡᱚᱛᱚ ᱦᱚᱲ ᱠᱚ ᱟᱢᱚᱱᱛᱨᱚᱱ ᱫᱮᱭᱟ᱾ ᱱᱚᱰᱮ ᱩᱱᱤ ᱢᱤᱫᱴᱟᱝ ᱱᱚᱣᱟ ᱩᱱᱤᱭᱟᱜ ᱫᱷᱟᱹᱨᱛᱤ ᱠᱚ ᱪᱷᱟᱹᱴᱭᱟᱹᱨ ᱮᱫᱟ, ᱡᱟᱦᱟᱸ ᱟᱰᱟᱱᱤ ᱠᱟᱱᱟᱭ, ᱟᱨ ᱩᱱᱤᱜᱮ ᱢᱟᱹᱞᱤᱠ ᱱᱚᱰᱮᱱᱤᱡ ᱠᱚ ᱞᱮᱠᱷᱟᱭ ᱫᱮᱭᱟ᱾ ᱟᱨ ᱡᱟᱦᱟᱸ ᱫᱚ ᱱᱚᱣᱟ ᱫᱚ ᱮᱠᱮᱱ ᱜᱚᱨᱟᱰᱤ ᱥᱩᱢᱩᱝ ᱨᱮᱭᱟᱜ ᱠᱟᱛᱷᱟ ᱫᱚ ᱵᱟᱝ ᱠᱟᱱᱟ, ᱦᱟᱨ ᱡᱟᱭᱜᱟ ᱨᱮ, ᱦᱟᱨ ᱡᱟᱭᱜᱟ, ᱦᱟᱨ ᱡᱟᱭᱜᱟ ᱨᱮ, ᱦᱟᱨ ᱟᱛᱳ᱾ ᱡᱟᱦᱟᱸ ᱨᱮᱜᱮ ᱢᱮᱞᱟ ᱦᱩᱭᱩᱜ ᱠᱟᱱᱟ, ᱟᱨ ᱱᱤᱭᱟᱹ ᱜᱮ ᱧᱮᱞᱚᱜ ᱠᱟᱱᱟ ᱟᱰᱟᱱᱤ᱾ ᱟᱰᱟᱱᱤ᱾ ᱟᱰᱟᱱᱤ, ᱟᱰᱟᱱᱤ᱾ ᱮᱠᱮᱱ ᱡᱟᱦᱟᱸ ᱠᱚ ᱢᱮᱱᱟ ᱵᱚᱞᱮ, ᱡᱟᱦᱟᱸ ᱟᱞᱟᱝ ᱞᱟᱝ ᱪᱟᱨᱪᱟᱭᱮᱫᱟ, ᱟᱞᱟᱝ ᱡᱟᱦᱟᱱᱟᱜ ᱠᱚ ᱢᱮᱱᱟ ᱵᱚᱞᱮ, ᱮᱠᱮᱱ ᱜᱚᱨᱟᱰᱤ ᱨᱮᱭᱟᱜ ᱵᱮᱱ ᱢᱮᱱᱫᱟ, ᱡᱮᱭᱥᱮ ᱟᱞᱮ ᱴᱷᱮᱡ ᱦᱚᱸ ᱱᱚᱰᱮ ᱤᱭᱟᱹ ᱡᱤᱨᱞᱤ ᱴᱟᱺᱰᱤ ᱨᱮ ᱱᱚᱰᱮ ᱵᱚᱞ ᱜᱟᱛᱮᱜ ᱦᱩᱭᱱᱟ᱾ ᱱᱚᱰᱮ ᱫᱚ ᱦᱟᱞᱟᱝᱠᱤ ᱚᱱᱟ ᱵᱮᱱᱟᱨ ᱠᱚᱫᱚ ᱩᱱᱟᱹᱜ ᱫᱚ ᱦᱟᱸᱜ ᱵᱟᱹᱧ ᱧᱮᱞ ᱞᱮᱫᱟ, ᱢᱮᱱᱠᱷᱟᱱ ᱚᱸᱰᱮ ᱦᱚᱸ ᱦᱚᱦᱚᱣᱟᱭ ᱠᱟᱱ ᱛᱟᱦᱮᱸᱫ ᱠᱚ ᱟᱰᱟᱱᱤ᱾ ᱟᱨ ᱚᱸᱰᱮ ᱡᱟᱦᱟᱸ ᱯᱷᱟᱭᱱᱮᱞ ᱤᱭᱟᱹ ᱦᱩᱭ ᱞᱮᱱᱟ, ᱚᱸᱰᱮ ᱯᱨᱳᱜᱨᱟᱢ ᱦᱩᱭᱱᱟ, ᱚᱸᱰᱮ ᱡᱟᱦᱟᱸ ᱚᱱᱮ ᱯᱷᱟᱭᱱᱮᱞ ᱜᱟᱛᱮᱜ ᱞᱟᱦᱟᱨᱮ ᱡᱟᱦᱟᱸ ᱠᱚ ᱤᱭᱟᱹ, ᱩᱫᱽᱜᱷᱟᱴᱚᱱ᱾ ᱩᱫᱽᱜᱷᱟᱴᱚᱱᱟ᱾ ᱟᱫᱚ ᱚᱱᱟ ᱚᱸᱰᱮ ᱩᱱᱤ ᱦᱚᱸᱠᱚ ᱦᱚᱦᱚᱣᱟᱫᱮ ᱛᱟᱦᱮᱱᱟ, ᱚᱸᱰᱮ ᱦᱚᱸᱭ ᱵᱚᱞᱚ ᱞᱮᱱᱟ, ᱚᱸᱰᱮ ᱦᱚᱸᱭ ᱛᱟᱦᱮᱸ ᱠᱟᱱᱟ᱾ ᱟᱫᱚ ᱱᱚᱜᱼᱚᱭ ᱱᱚᱣᱟ ᱡᱤᱱᱤᱥ ᱠᱟᱱᱟ ᱵᱚᱞᱮ, ᱦᱟᱨ ᱡᱟᱭᱜᱟ ᱨᱮ ᱟᱰᱟᱱᱤ᱾ ᱟᱹᱠᱷᱤᱨ ᱟᱵᱚ ᱫᱚ ᱚᱠᱟ ᱥᱮᱫ ᱵᱚᱱ ᱢᱚᱦᱰᱟᱣ ᱠᱟᱱᱟ? ᱡᱟᱦᱟᱸ ᱟᱢᱮᱢ ᱞᱟᱹᱭ ᱠᱮᱫᱟ, ᱱᱩᱭ ᱟᱰᱟᱱᱤᱭᱟᱜ ᱟᱵᱚ ᱞᱟᱹᱜᱤᱫ ᱦᱤᱛᱮᱥᱤ ᱵᱟᱝ ᱠᱟᱱᱟ᱾ ᱟᱨ ᱱᱩᱭ ᱟᱵᱚᱣᱟᱜ ᱚᱠᱟ ᱫᱚ ᱱᱚᱣᱟ ᱡᱟᱹᱢᱤᱱ, ᱱᱚᱣᱟᱭ ᱨᱮᱡ ᱮᱫ ᱵᱚᱱᱟ᱾ ᱟᱨ ᱥᱟᱶ ᱥᱟᱶᱛᱮ ᱟᱵᱚ ᱴᱷᱮᱡ ᱨᱳᱜᱽ ᱮ ᱯᱷᱟᱭᱞᱟᱣ ᱮᱫᱟ᱾ ᱟᱨ ᱱᱚᱝᱠᱟ ᱱᱚᱝᱠᱟ ᱟᱵᱚ ᱢᱚᱦᱚᱨ ᱢᱮᱴᱟᱣ ᱵᱚᱱ ᱞᱟᱹᱜᱤᱫ ᱩᱱᱤ ᱫᱚ ᱥᱚᱲᱭᱚᱱᱛᱨᱚ ᱨᱟᱪᱟᱣ ᱠᱟᱫᱟ᱾ ᱥᱚᱲᱭᱚᱱᱛᱨᱚ ᱨᱟᱪᱟᱣ ᱠᱟᱫᱟ ᱟᱨ ᱱᱚᱣᱟ ᱮᱠᱫᱚᱢ ᱠᱩᱨᱩᱢᱩᱴᱩ ᱪᱷᱩᱴᱟᱹᱣ ᱨᱮ ᱢᱮᱱᱟᱭᱟ᱾ ᱟᱹᱠᱷᱤᱨ ᱟᱫᱚ ᱦᱚᱲ ᱪᱤᱠᱟᱛᱮ ᱱᱩᱭ ᱴᱷᱮᱡ ᱱᱚᱝᱠᱟ ᱵᱚᱞᱮ ᱠᱚ ᱜᱳᱞᱟᱢ ᱚᱪᱚ ᱠᱟᱱᱟ, ᱵᱚᱞᱮ ᱮᱠᱫᱚᱢ ᱱᱩᱭ ᱜᱮ ᱮᱠᱫᱚᱢ ᱦᱟᱨ ᱡᱟᱭᱜᱟ ᱨᱮᱜᱮ ᱡᱟᱦᱟᱸᱴᱟᱜ ᱚᱱᱠᱟᱱᱟᱜ ᱯᱨᱳᱜᱨᱟᱢ, ᱢᱮᱞᱟ ᱴᱷᱮᱞᱟ ᱨᱮ ᱮᱠᱫᱚᱢ ᱩᱱᱤ ᱜᱮ ᱟᱢᱚᱱᱛᱨᱚᱱ᱾ ᱱᱚᱣᱟ ᱤᱭᱟᱹᱛᱮ ᱟᱵᱚ ᱢᱟ ᱞᱟᱦᱟᱨᱮ ᱜᱩᱞᱟᱢᱤ ᱵᱚᱱ ᱥᱣᱤᱠᱟᱨ ᱠᱮᱫ᱾ ᱚᱱᱟ ᱢᱤᱫᱴᱮᱡ ᱠᱟᱛᱷᱟ ᱜᱷᱟᱱᱮ ᱨᱚᱜᱚᱲᱤᱧ ᱨᱤᱯᱤᱴᱟ, "You have nothing but you will be happy." ᱟᱢ ᱴᱷᱮᱡ ᱪᱮᱫ ᱦᱚᱸ ᱵᱟᱝ ᱛᱟᱦᱮᱱᱟ ᱟᱨ ᱨᱟᱹᱥᱠᱟᱹᱢ ᱛᱟᱦᱮᱱᱟ᱾ ᱜᱚᱨᱟᱰ ᱨᱮᱱ ᱦᱚᱲ ᱴᱷᱮᱡ, ᱠᱟᱹᱨᱱᱩ ᱨᱮᱱ ᱦᱚᱲ ᱴᱷᱮᱡ ᱯᱚᱭᱥᱟ ᱵᱟᱝ ᱛᱟᱦᱮᱸ ᱠᱟᱱᱟ, ᱮᱱᱦᱚᱸ ᱢᱮᱞᱟ ᱦᱩᱭᱱᱟ ᱢᱚᱡᱽ ᱛᱮ, ᱨᱟᱹᱥᱠᱟᱹ ᱢᱮᱱᱟᱜ ᱠᱚᱣᱟ ᱥᱮ ᱵᱟᱝ? ᱞᱮᱠᱤᱱ ᱟᱠᱚ ᱴᱷᱮᱡ ᱫᱚ ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱹᱱᱩᱜᱼᱟ᱾ ᱵᱟᱥ ᱥᱮᱢ ᱚᱱᱠᱟ ᱜᱮ᱾ ᱢᱤᱫ ᱫᱤᱱ ᱦᱤᱞᱳᱜ ᱱᱚᱣᱟ ᱤᱛᱤᱦᱟᱥ ᱵᱮᱱᱟᱜ ᱠᱟᱱᱟ, ᱱᱚᱣᱟ ᱤᱛᱤᱦᱟᱥ ᱵᱮᱱᱟᱜ ᱠᱟᱱᱟ ᱢᱤᱫ ᱫᱤᱱ ᱦᱤᱞᱳᱜ, ᱵᱚᱞᱮ ᱤᱧ ᱟᱵᱚᱨᱮᱱ ᱱᱤᱛᱚᱜ ᱜᱚᱲᱚᱢ ᱜᱤᱫᱽᱨᱟᱹ ᱠᱚ ᱱᱟᱦᱟᱜ ᱟᱰᱟᱱᱤ ᱢᱮᱛᱟᱣ ᱠᱚᱣᱟ, ᱡᱟᱵ ᱟᱢ ᱵᱟᱵᱟ ᱵᱟᱭ ᱢᱮᱞᱟ ᱦᱚᱪᱚ ᱫᱟᱲᱮᱭᱟᱜ ᱠᱟᱱ ᱛᱟᱦᱮᱸᱜᱼᱟ, ᱡᱟᱵ ᱟᱢ ᱵᱟᱵᱟ ᱵᱟᱭ ᱯᱚᱨᱚᱵᱽ ᱯᱨᱚᱵᱟᱥ ᱫᱟᱲᱮᱭᱟᱜ ᱠᱟᱱ ᱛᱟᱦᱮᱸᱜᱼᱟ, ᱡᱟᱵ ᱟᱢ ᱵᱟᱵᱟ ᱵᱟᱭ ᱡᱤᱣᱮᱫ ᱫᱟᱲᱮᱭᱟᱜ ᱠᱟᱱ ᱛᱟᱦᱮᱸᱜᱼᱟ, ᱩᱱ ᱡᱚᱠᱷᱮᱡ ᱤᱧ ᱢᱮᱞᱟ ᱦᱚᱪᱚ ᱠᱮᱫᱟ, ᱤᱧ ᱟᱯᱮᱭᱟᱜ ᱢᱟᱹᱡᱷᱤ ᱛᱷᱟᱱᱤᱧ ᱵᱮᱱᱟᱣ ᱦᱚᱪᱚ ᱠᱮᱫᱟ, ᱤᱧ ᱟᱯᱮᱭᱟᱜ ᱡᱟᱦᱮᱨ ᱛᱷᱟᱱᱤᱧ ᱜᱷᱮᱨᱟ ᱵᱟᱸᱫᱤ ᱦᱚᱪᱚ ᱠᱮᱫᱟ᱾ ᱥᱟᱱᱟᱢᱟᱜ ᱨᱮ ᱱᱚᱣᱟ ᱤᱛᱤᱦᱟᱥ ᱚᱞᱚᱜᱚᱜᱼᱟ᱾ ᱟᱨ ᱛᱟᱭᱱᱚᱢ ᱛᱮ ᱟᱵᱚᱨᱮᱱ ᱱᱮᱠᱥᱴ ᱡᱮᱱᱟᱨᱮᱥᱚᱱ ᱪᱮᱫ ᱠᱚ ᱢᱮᱱᱟ? ᱛᱚ ᱟᱰᱟᱱᱤ ᱫᱚ ᱟᱹᱰᱤ ᱢᱟᱨᱟᱝ ᱦᱤᱛᱮᱥᱤ ᱠᱟᱱᱟᱭ᱾ ᱵᱩᱡᱷᱟᱹᱣ? ᱚᱱᱟ ᱤᱭᱟᱹᱛᱮ ᱤᱧ ᱫᱚ ᱢᱤᱫᱴᱮᱡ ᱠᱟᱛᱷᱟ ᱜᱮ ᱜᱷᱟᱱᱮ ᱨᱚᱜᱚᱲᱤᱧ ᱨᱚᱲᱟ, ᱟᱨ ᱱᱚᱣᱟ ᱦᱟᱨ ᱮᱠ ᱟᱫᱢᱤ ᱠᱚ ᱟᱨ ᱦᱚᱲ ᱵᱚᱞᱮ ᱠᱚ ᱵᱩᱡᱷᱟᱹᱣ ᱢᱟ, ᱵᱚᱞᱮ ᱡᱩᱫᱤ ᱟᱢ ᱥᱚᱢᱟᱡᱽ ᱵᱟᱧᱪᱟᱣ ᱮᱢ ᱢᱮᱱᱫᱟ, ᱟᱢᱟᱜ ᱡᱚᱞ ᱡᱚᱝᱜᱚᱞ ᱡᱟᱢᱤᱱᱮᱢ ᱵᱟᱧᱪᱟᱣ ᱫᱟ, ᱛᱚ ᱥᱤᱫᱷᱟᱹ ᱢᱤᱫᱴᱮᱡ ᱜᱮ ᱥᱟᱣᱟᱞ ᱟᱨ ᱢᱤᱫᱴᱮᱡ ᱜᱮ ᱢᱚᱱᱮ ᱨᱮ ᱫᱚᱦᱚᱭ ᱢᱮ, ᱵᱚᱞᱮ ᱟᱰᱟᱱᱤ ᱵᱷᱟᱜᱟᱣ, ᱡᱚᱞ ᱡᱚᱝᱜᱚᱞ ᱡᱟᱢᱤᱱ ᱵᱟᱪᱟᱣ᱾ ᱱᱚᱣᱟ ᱚᱵᱷᱤᱭᱟᱱ ᱪᱟᱞᱟᱣ ᱦᱩᱭᱩᱜᱼᱟ, ᱛᱚᱵᱮ ᱜᱮ ᱟᱵᱚᱣᱟᱜ ᱥᱟᱱᱛᱟᱞ ᱯᱟᱨᱜᱟᱱᱟ ᱵᱟᱧᱪᱟᱜᱼᱟ᱾ ᱟᱨ ᱱᱚᱣᱟ ᱫᱚ ᱥᱤᱨᱯ ᱜᱚᱨᱟᱰᱤ ᱞᱟᱹᱜᱤᱫ, ᱠᱟᱹᱨᱱᱩ ᱞᱟᱹᱜᱤᱫ ᱫᱚ ᱵᱟᱝ, ᱦᱟᱨ ᱮᱠ ᱟᱛᱳ ᱟᱛᱳ ᱨᱮ ᱱᱤᱛᱚᱜ ᱥᱩᱭ ᱞᱮᱠᱟᱭ ᱵᱚᱞᱚᱜ ᱠᱟᱱᱟ ᱟᱨ ᱯᱟᱞ ᱞᱮᱠᱟᱭ ᱫᱷᱟᱨᱚᱜ ᱠᱟᱱᱟ ᱱᱩᱭ ᱟᱰᱟᱱᱤ᱾ ᱮᱠᱟᱞ ᱱᱚᱣᱟ ᱥᱟᱹᱦᱤ ᱠᱟᱛᱷᱟᱢ ᱞᱟᱹᱭ ᱠᱮᱫᱟ᱾ ᱡᱟᱦᱟᱸ ᱩᱱᱤᱭᱟᱜ ᱟᱭᱟᱜ ᱤᱛᱤᱦᱟᱥ ᱮ ᱨᱟᱪᱟᱣ ᱫᱟ, ᱤᱛᱤᱦᱟᱥ ᱵᱮᱱᱟᱣ ᱮ ᱜᱚᱴᱟᱣ ᱟᱠᱟᱫᱟ, ᱚᱱᱟ ᱛᱮᱜᱮ ᱡᱟᱦᱟᱸ ᱚᱸᱰᱮ ᱯᱷᱟᱭᱱᱮᱞ ᱩᱫᱽᱜᱷᱟᱴᱚᱱ ᱛᱟᱦᱮᱸ ᱠᱟᱱᱟ ᱜᱚᱨᱟᱰ ᱨᱮ, ᱩᱱ ᱡᱚᱠᱷᱟᱱ ᱤᱱᱟᱹ ᱞᱟᱦᱟ ᱚᱸᱰᱮ ᱠᱚ ᱡᱟᱦᱟᱸ ᱠᱚ ᱵᱚᱞᱚ ᱵᱟᱲᱟᱭᱮᱱᱟ, ᱟᱫᱚ ᱚᱸᱰᱮ ᱡᱟᱦᱟᱸ ᱜᱟᱢᱪᱷᱟ ᱠᱚ ᱮᱢᱟ ᱠᱚ ᱠᱟᱱ ᱛᱟᱦᱮᱸᱫ ᱥᱟᱢᱟᱱ, ᱚᱸᱰᱮ ᱦᱚᱸ ᱚᱱᱟ ᱨᱮᱠᱚ ᱯᱷᱳᱴᱳ, ᱚᱱᱟ ᱩᱱᱤᱭᱟᱜ ᱤᱭᱟᱹ ᱵᱮᱱᱟᱨ ᱞᱟᱛᱟᱨ ᱨᱮᱜᱮ ᱠᱚ ᱯᱷᱳᱴᱳᱜ ᱠᱟᱱ ᱛᱟᱦᱮᱱᱟ᱾ ᱛᱚ ᱚᱱᱠᱟ ᱜᱮ ᱱᱟᱦᱟᱜ ᱚᱸᱰᱮ ᱟᱨᱦᱚᱸ ᱢᱤᱫᱴᱮᱱ ᱤᱧ ᱫᱤᱥᱟᱹᱭᱮᱫᱟ, ᱚᱸᱰᱮ ᱡᱟᱦᱟᱸ ᱫᱚ ᱚᱸᱰᱮ ᱠᱚ ᱮᱴᱟᱜ ᱨᱮ ᱱᱟᱦᱟᱜ ᱯᱷᱳᱴᱳᱜ ᱞᱟᱹᱜᱤᱫ ᱱᱚᱝᱠᱟᱱᱟᱜ ᱵᱚᱞᱮ ᱠᱚ ᱤᱭᱟᱹ ᱞᱮᱫᱟ, ᱚᱱᱠᱟ ᱵᱚᱞᱮ ᱵᱤᱱᱟᱹ ᱵᱩᱡᱷᱟᱹᱣ ᱛᱮᱜᱮ ᱵᱚᱞᱮ ᱚᱱᱟ ᱤᱭᱟᱹ ᱨᱮ᱾ ᱟᱫᱚ ᱩᱱᱤ ᱟᱰᱟᱱᱤ ᱵᱟᱞᱟ ᱪᱮᱫ ᱮ ᱢᱮᱱ ᱠᱮᱫᱟ? ᱩᱱᱤ ᱢᱮᱛᱟᱜ ᱠᱚᱣᱟ, "ᱦᱟᱱᱟ ᱵᱮᱱᱟᱨ ᱥᱟᱢᱱᱮ ᱨᱮᱜᱮ ᱯᱷᱳᱴᱳᱜ ᱯᱮ᱾" ᱦᱮᱸ, ᱦᱮᱸ, ᱦᱮᱸ᱾ ᱦᱮᱸ, ᱵᱟᱠᱷᱟᱡ ᱫᱚ᱾ ᱟᱢ ᱫᱤᱥᱟᱹᱭᱮᱫᱟ? ᱦᱮᱸ, ᱫᱤᱥᱟᱹᱭᱮᱫᱟᱹᱧ᱾ ᱦᱮᱸ, ᱱᱚᱣᱟ ᱟᱫᱚ ᱟᱹᱠᱷᱤᱨ ᱱᱚᱣᱟᱛᱮ ᱤᱧᱦᱚᱸ ᱱᱚᱣᱟᱧ ᱵᱩᱡᱷᱟᱹᱣ ᱮᱫᱟ ᱡᱮ ᱱᱩᱭ ᱟᱹᱰᱤ ᱢᱟᱨᱟᱝ ᱤᱛᱤᱦᱟᱥ ᱱᱚᱣᱟ ᱵᱚᱞᱮ ᱚᱠᱟ ᱫᱚ ᱱᱚᱰᱮ ᱥᱟᱹᱵᱩᱫ ᱮ ᱮᱠᱟᱴᱷᱟᱭ ᱠᱟᱱᱟ᱾ ᱮᱠᱫᱚᱢ᱾ ᱵᱚᱞᱮ, "ᱦᱟᱢ ᱛᱩᱢᱦᱟᱨᱮ ᱵᱟᱯ ᱦᱮᱸ᱾" ᱦᱮᱸ, ᱵᱟᱯ ᱦᱮᱸ᱾ ᱦᱟᱢ ᱛᱩᱢᱦᱟᱨᱮ ᱵᱟᱯ ᱦᱮᱸ᱾ ᱟᱨ ᱱᱚᱣᱟ ᱠᱟᱛᱷᱟ ᱟᱵᱚᱨᱮᱱ ᱱᱮᱠᱥᱴ ᱡᱮᱱᱟᱨᱮᱥᱚᱱ ᱮ ᱞᱟᱹᱭ ᱟᱠᱚᱣᱟ᱾ ᱟᱨ ᱱᱮᱠᱥᱴ ᱡᱮᱱᱟᱨᱮᱥᱚᱱ ᱮ ᱞᱟᱹᱭ ᱟᱠᱚ ᱞᱮᱠᱷᱟᱡ ᱩᱱᱠᱩ ᱠᱚ ᱢᱮᱱᱟ, ᱪᱮᱫ ᱦᱮᱸᱫᱟᱭᱟ, ᱤᱧ ᱵᱟᱵᱟ ᱠᱟᱨᱡᱟᱭ ᱡᱚᱢ ᱠᱟᱫᱟ ᱡᱟᱹᱱᱤᱡ, ᱚᱱᱟ ᱤᱭᱟᱹᱛᱮ ᱱᱚᱣᱟ ᱡᱟᱭᱜᱟ ᱫᱚ ᱩᱱᱤᱧ ᱮᱢ ᱠᱟᱣᱫᱮᱭᱟ᱾ ᱟᱰᱟᱱᱤ ᱱᱚᱰᱮᱱᱟᱜ ᱥᱟᱱᱟᱢ ᱠᱷᱟᱱᱤᱡᱽ ᱥᱚᱢᱯᱚᱫᱟ ᱱᱚᱰᱮ ᱠᱷᱚᱡ ᱩᱰᱩᱝᱟ᱾ ᱩᱱᱤ ᱫᱚ ᱢᱤᱫ ᱞᱮᱠᱟᱛᱮ ᱢᱮᱛᱟᱭ ᱢᱮ ᱤᱝᱨᱮᱡᱽ ᱨᱮᱱ ᱥᱚᱱᱛᱟᱱ ᱠᱟᱱᱟᱭ᱾ ᱱᱚᱰᱮ SPT act ᱮ ᱦᱟᱱᱚᱱ ᱠᱮᱫᱟ, ᱡᱚᱵᱠᱤ SPT act ᱨᱮ ᱱᱚᱰᱮ ᱞᱤᱡᱽ ᱵᱟᱹᱱᱩᱜᱼᱟ, SPT act ᱨᱮ ᱱᱚᱰᱮ ᱫᱟᱱ ᱵᱟᱹᱱᱩᱜᱼᱟ, SPT act ᱨᱮ ᱠᱨᱚᱭ ᱵᱤᱠᱨᱚᱭ ᱵᱟᱹᱱᱩᱜᱼᱟ᱾ ᱟᱨ ᱱᱚᱰᱮ ᱚᱠᱟ ᱠᱷᱚᱡ ᱟᱢ ᱟᱰᱟᱱᱤᱢ ᱮᱢᱟᱣᱫᱮᱭᱟ? ᱠᱚᱱ ᱦᱳᱛᱟ ᱦᱮ ᱟᱰᱟᱱᱤ? ᱟᱨᱦᱚᱸ ᱢᱤᱫᱴᱮᱡ ᱠᱟᱛᱷᱟᱧ ᱫᱤᱥᱟᱹᱭᱮᱫᱟ, ᱪᱚᱱᱟᱨᱟᱢ᱾ ᱦᱚᱞᱟᱱᱚᱜ, ᱦᱚᱞᱟ ᱫᱚ ᱛᱟᱦᱮᱸ ᱠᱟᱱᱟ ᱚᱠᱟ ᱫᱚ ᱞᱟᱜᱽᱲᱮ ᱮᱱᱮᱡ᱾ ᱟᱫᱚ ᱢᱤᱫ ᱦᱚᱲ ᱜᱚᱨᱟᱰ ᱨᱮᱱ ᱜᱤᱧ ᱧᱟᱯᱟᱢ ᱠᱟᱫᱮ ᱛᱟᱦᱮᱱᱟ᱾ ᱟᱫᱚ ᱱᱚᱣᱟ ᱠᱚ ᱠᱟᱛᱷᱟ ᱜᱮ ᱩᱱᱤ ᱴᱷᱮᱡ ᱪᱟᱨᱪᱟᱧ ᱮᱦᱚᱵ ᱮᱱᱟ, ᱵᱚᱞᱮ ᱟᱹᱠᱷᱤᱨ ᱟᱰᱟᱱᱤ ᱚᱠᱚᱭ ᱠᱟᱱᱟ? ᱡᱚᱵ ᱱᱚᱰᱮ ᱟᱯᱮ ᱜᱚᱨᱟᱰᱤ ᱨᱮᱭᱟᱜ ᱵᱚᱞᱮ ᱢᱤᱫᱴᱮᱡ ᱤᱭᱟᱹ ᱯᱟᱱᱰᱟᱞ ᱨᱮᱦᱚᱸ ᱟᱯᱮᱭᱟᱜ ᱵᱮᱱᱟᱨ ᱵᱟᱹᱱᱩᱜᱼᱟ, ᱟᱨ ᱡᱟᱦᱟᱸ ᱠᱚ ᱯᱷᱳᱴᱳᱜ ᱠᱟᱱ ᱛᱟᱦᱮᱱᱟ ᱠᱷᱟᱹᱞᱤ ᱟᱰᱟᱱᱤ, ᱟᱰᱟᱱᱤ᱾ ᱱᱚᱣᱟ ᱟᱰᱟᱱᱤᱭᱟᱜ ᱵᱮᱱᱟᱨ ᱞᱟᱛᱟᱨ ᱨᱮ ᱠᱷᱟᱹᱞᱤ ᱠᱚ ᱯᱷᱳᱴᱳᱭᱮᱱᱟ ᱡᱚᱛᱚ, ᱛᱤᱱᱟᱹᱜ ᱯᱨᱟᱭᱤᱡᱽ ᱠᱚ ᱦᱟᱹᱴᱤᱧ ᱠᱮᱫᱟ ᱤᱭᱟᱹ, ᱟᱹᱠᱷᱤᱨ ᱟᱯᱮᱭᱟᱜ ᱵᱮᱱᱟᱨ ᱫᱚ ᱚᱠᱟᱭᱮᱱᱟ? ᱪᱮᱫᱟᱜ ᱱᱚᱝᱠᱟ ᱦᱩᱭᱩᱜ ᱠᱟᱱᱟ? ᱛᱚ ᱩᱱᱤ ᱱᱤᱭᱟᱹᱭ ᱢᱮᱱ ᱠᱮᱫᱟ, ᱱᱤᱭᱟᱹ ᱠᱟᱛᱷᱟᱭ ᱞᱟᱹᱭ ᱟᱹᱫᱤᱧᱟ, ᱱᱤᱛᱚᱜ ᱡᱮ ᱧᱮᱞᱚᱜᱚᱜ ᱠᱟᱱᱟ ᱵᱚᱞᱮ ᱡᱟᱦᱟᱸ ᱱᱚᱣᱟ ᱫᱚ ᱟᱭᱢᱟ ᱫᱚᱢ ᱠᱚ ᱯᱷᱳᱴᱳᱜ ᱠᱟᱱᱟ ᱩᱱᱠᱩ, ᱚᱱᱠᱟᱭ ᱫᱟᱭ ᱩᱱᱤ, ᱩᱱᱠᱩ ᱟᱰᱟᱱᱤ ᱟᱭᱢᱟ ᱫᱚᱢ ᱠᱚ ᱯᱷᱳᱴᱳᱜ ᱠᱟᱱᱟ᱾ ᱟᱭᱢᱟ ᱫᱚᱢ ᱯᱷᱳᱴᱳᱜ ᱨᱮᱭᱟᱜ ᱢᱟᱱᱮ ᱫᱚ ᱱᱚᱣᱟ ᱠᱟᱱᱟ ᱡᱮᱭᱥᱮ ᱱᱤᱭᱟᱹ ᱠᱚᱨᱮ ᱛᱤᱱᱟᱹᱜ ᱟᱛᱳ ᱢᱮᱱᱟᱜᱼᱟ? ᱡᱮᱭᱥᱮ ᱡᱟᱦᱟᱸ ᱡᱟᱦᱟᱸ ᱟᱛᱳ ᱨᱮ ᱢᱮᱞᱟ ᱦᱩᱭᱩᱜ ᱠᱟᱱᱟ, ᱡᱮᱭᱥᱮ ᱡᱤᱨᱞᱤ ᱦᱩᱭᱱᱟ, ᱜᱚᱨᱟᱰᱤ ᱦᱩᱭᱱᱟ, ᱱᱚᱣᱟ ᱠᱚᱨᱮ ᱢᱮᱞᱟ ᱦᱩᱭᱱᱟ᱾ ᱤᱥᱠᱮ ᱵᱟᱫ ᱟᱨᱦᱚᱸ ᱥᱟᱶ ᱥᱟᱶᱛᱮ ᱛᱤᱱᱟᱹᱜ ᱟᱛᱳ ᱥᱟᱨᱮᱡᱚᱜ ᱠᱟᱱᱟ, ᱚᱠᱟᱨᱮ ᱢᱮᱞᱟ ᱵᱟᱝ ᱦᱩᱭᱩᱜ ᱠᱟᱱᱟ, ᱱᱚᱣᱟ ᱫᱚ ᱛᱤᱱᱟᱹᱜ ᱯᱷᱳᱴᱳ ᱡᱟᱹᱥᱛᱤᱜ ᱠᱟᱱᱟ ᱠᱚ, ᱚᱠᱟ ᱟᱛᱳ ᱨᱮ ᱢᱮᱞᱟ ᱵᱟᱝ ᱦᱩᱭᱩᱜ ᱠᱟᱱᱟ, ᱚᱸᱰᱮ ᱯᱷᱤᱨ ᱦᱟᱱᱟᱭ ᱮᱰᱡᱟᱥᱴᱟ ᱱᱚᱣᱟ ᱫᱚ᱾ ᱟᱪᱪᱷᱟ, ᱟᱪᱪᱷᱟ᱾ ᱚᱱᱟ ᱤᱭᱟᱹ ᱛᱮᱜᱮ ᱚᱱᱟ ᱵᱮᱱᱟᱨ ᱫᱚ ᱚᱸᱰᱮᱱᱟᱜ ᱫᱚ ᱵᱟᱝ ᱦᱟᱛᱟᱜ ᱠᱟᱱᱟ, ᱡᱟᱦᱟᱸ ᱚᱠᱟᱨᱮ ᱦᱩᱭᱩᱜ ᱠᱟᱱ ᱚᱸᱰᱮᱱᱟᱜ ᱫᱚ, ᱚᱱᱟ ᱫᱚ ᱟᱭᱟᱜ ᱵᱮᱱᱟᱨ ᱢᱚᱛᱚ ᱛᱟᱦᱮᱱ ᱠᱷᱟᱡ, ᱤᱱᱟᱹ ᱡᱤᱱᱤᱥ ᱜᱮ ᱦᱟᱸᱰᱮ ᱚᱠᱟᱨᱮ ᱢᱮᱞᱟ ᱵᱟᱝ ᱦᱩᱭᱩᱜ ᱠᱟᱱᱟ, ᱚᱸᱰᱮ ᱱᱟᱦᱟᱜ ᱮ ᱮᱰᱡᱟᱥᱴᱟ᱾ ᱱᱚᱝᱠᱟ ᱠᱟᱛᱷᱟᱭ ᱞᱟᱹᱭ ᱟᱹᱫᱤᱧᱟ᱾ ᱟᱪᱪᱷᱟ᱾ ᱠᱟᱫᱟᱭ, ᱤᱧ ᱫᱚ ᱛᱷᱚᱲᱟ ᱚᱱᱟ ᱠᱚ ᱩᱱᱠᱩᱣᱟᱜ ᱤᱭᱟᱹ ᱨᱮᱦᱚᱸᱧ ᱪᱟᱞᱟᱣ ᱵᱟᱲᱟ ᱞᱮᱱᱟ, ᱟᱨ ᱚᱱᱟ ᱤᱭᱟᱹᱛᱮ ᱱᱩᱠᱩᱣᱟᱜ ᱱᱤᱭᱚᱢ ᱛᱷᱚᱲᱟᱧ ᱵᱟᱲᱟᱭᱟ, ᱱᱚᱝᱠᱟ ᱠᱟᱛᱷᱟᱭ ᱞᱟᱹᱭ ᱟᱹᱫᱤᱧᱟ᱾ ᱭᱟᱱᱤ ᱠᱤ ᱱᱚᱣᱟ ᱫᱚ ᱢᱮᱛᱟᱜ ᱢᱮ ᱢᱤᱫ ᱞᱮᱠᱟᱛᱮ ᱦᱚᱲ ᱠᱚ ᱵᱤᱥᱣᱟᱥ ᱜᱷᱟᱛᱮᱫ ᱠᱚᱣᱟ᱾ ᱮᱠᱫᱚᱢ ᱵᱤᱥᱣᱟᱥ ᱜᱷᱟᱛ᱾ ᱟᱨ ᱵᱤᱥᱣᱟᱥ ᱜᱷᱟᱛ ᱠᱟᱛᱮ ᱩᱱᱠᱩ ᱯᱷᱟᱭᱫᱟ ᱠᱚ ᱩᱴᱷᱟᱹᱣ ᱠᱚ ᱢᱮᱱᱫᱟ᱾ ᱯᱷᱟᱭᱫᱟ ᱠᱚ ᱩᱴᱷᱟᱹᱣ ᱮᱫᱟ᱾ ᱟᱨ ᱱᱚᱣᱟ ᱨᱮᱱ ᱥᱟᱨᱟ ᱠᱟ ᱥᱟᱨᱟ ᱥᱨᱮ ᱫᱚ ᱱᱟᱦᱟᱜ ᱟᱛᱳ ᱨᱮᱱ ᱢᱤᱫ ᱵᱟᱨ ᱦᱚᱲ ᱜᱮ ᱢᱮᱱᱟᱜ ᱠᱚᱣᱟ᱾ ᱮᱠᱫᱚᱢ ᱢᱤᱫ ᱵᱟᱨ ᱦᱚᱲ ᱢᱮᱱᱟᱜ ᱠᱚᱣᱟ᱾ ᱟᱨ ᱩᱱᱠᱩ ᱦᱚᱲ ᱫᱚ ᱱᱟᱦᱟᱜ ᱩᱱᱠᱩ ᱠᱟᱱ ᱜᱮᱭᱟ ᱠᱚ, ᱡᱮ ᱦᱩᱲᱩ ᱛᱟᱞᱟᱨᱮ ᱢᱟᱹᱨᱰᱤ ᱚᱱᱟ ᱤᱭᱟᱹ ᱛᱟᱦᱮᱱ ᱠᱟᱱᱟ ᱦᱩᱲᱩ, ᱚᱠᱟ ᱫᱚ ᱡᱚᱢ ᱨᱮᱦᱚᱸ ᱵᱟᱝ ᱥᱤᱵᱤᱞᱟ, ᱩᱱᱠᱩ ᱠᱟᱱᱟ ᱠᱚ᱾ ᱚᱠᱚᱭ ᱫᱚᱠᱚ ᱢᱮᱛᱟ ᱠᱚᱣᱟ ᱯᱮᱴᱮᱡ, ᱚᱱᱠᱟᱱ ᱠᱚ ᱦᱚᱲ ᱠᱟᱱᱟ ᱠᱚ᱾ ᱟᱫᱚ ᱚᱱᱟ ᱤᱭᱟᱹᱛᱮ ᱢᱚᱱᱳᱡᱽ ᱫᱟ, ᱱᱤᱛᱚᱜ ᱱᱚᱰᱮ ᱯᱟᱨᱴᱤᱣᱟᱫ, झंडा चाहे सरकार चाहे बीजेपी का हो, सरकार चाहे जेएमएम का हो, झंडा तो लहरेगा अडानी का। अडानी का। ᱚᱱᱟ ᱤᱭᱟᱹᱛᱮ ᱵᱚᱭᱦᱟ ᱟᱨ ᱢᱤᱥᱨᱟ ᱠᱚ, ᱱᱤᱭᱟᱹ ᱤᱧ ᱫᱚᱧ ᱱᱮᱦᱚᱨ ᱟᱠᱚᱣᱟ ᱫᱟ, ᱛᱤᱱᱟᱹᱜ ᱦᱚᱲ ᱠᱚ ᱧᱮᱧᱮᱞ ᱠᱟᱱ, ᱵᱚᱞᱮ ᱟᱰᱟᱱᱤ ᱠᱷᱚᱡ ᱫᱩᱨ ᱵᱚᱱ ᱛᱟᱦᱮᱱᱟ᱾ ᱥᱮ ᱪᱮᱫ ᱮᱢ ᱢᱮᱱᱫᱟ? ᱦᱮᱸ, ᱫᱩᱨ ᱨᱮ ᱛᱟᱦᱮᱱ ᱢᱟ ᱡᱟᱹᱨᱩᱲ ᱜᱮ, ᱢᱮᱱᱠᱷᱟᱱ ᱡᱟᱦᱟᱸ ᱱᱚᱰᱮ ᱩᱱ ᱦᱤᱞᱳᱜ ᱤᱧ ᱧᱮᱞ ᱠᱮᱫ ᱠᱚᱣᱟ, ᱵᱚᱞᱮ ᱚᱸᱰᱮ ᱚᱠᱚᱭ ᱦᱚᱸ ᱵᱚᱞᱮ ᱥᱚᱝᱠᱳᱪ ᱵᱟᱹᱱᱩᱜ ᱠᱚᱣᱟ, ᱡᱟᱦᱟᱱ ᱵᱚᱞᱮ ᱟᱰᱟᱱᱤᱭᱟᱜ ᱵᱮᱱᱟᱨ ᱞᱟᱛᱟᱨ ᱨᱮ ᱯᱷᱳᱴᱳᱜ ᱞᱟᱹᱜᱤᱫ ᱥᱚᱝᱠᱳᱪ ᱚᱠᱚᱭ ᱦᱚᱸ ᱵᱟᱹᱱᱩᱜ ᱠᱚᱣᱟ, ᱮᱠᱫᱚᱢ ᱟᱹᱰᱤ ᱦᱟᱹᱥᱤ ᱠᱷᱩᱥᱤ᱾ ᱦᱮᱸ, ᱟᱨ ᱱᱚᱣᱟ ᱢᱮᱱ ᱢᱮ, ᱟᱹᱠᱷᱤᱨ ᱩᱱᱤᱭᱟᱜ ᱪᱮᱫᱟᱜ, ᱩᱱᱤᱭᱟᱜ ᱵᱮᱱᱟᱨ ᱛᱟᱞᱮ ᱪᱮᱫᱟᱜ ᱤᱧ ᱯᱷᱳᱴᱳᱜᱼᱟ? ᱪᱮᱫᱟᱜ ᱤᱧ ᱯᱷᱳᱴᱳᱜᱼᱟ? ᱟᱨᱦᱚᱸ ᱚᱸᱰᱮ ᱛᱟᱭᱚᱢ ᱛᱮᱞᱟᱝ ᱧᱮᱞ ᱠᱮᱫᱟ, ᱡᱟᱦᱟᱸ ᱢᱤᱫᱴᱮᱡ ᱫᱚᱠᱟᱱ ᱛᱟᱦᱮᱸ ᱠᱟᱱᱟ᱾ ᱦᱮᱸ, ᱦᱮᱸ, ᱱᱟᱥᱛᱟ ᱫᱚᱠᱟᱱ᱾ ᱱᱟᱥᱛᱟ ᱫᱚᱠᱟᱱ᱾ ᱠᱷᱩᱫ ᱩᱱᱤ ᱟᱭᱟᱜ ᱵᱮᱱᱟᱨ ᱢᱮᱱᱟᱜᱼᱟ, ᱟᱭᱟᱜ ᱵᱮᱱᱟᱨ ᱞᱟᱜᱟᱣ ᱠᱟᱛᱮ ᱚᱸᱰᱮ ᱱᱟᱥᱛᱟᱭ ᱫᱚᱠᱟᱱ᱾ ᱱᱟᱥᱛᱟᱭ ᱫᱚᱠᱟᱱ᱾ ᱟᱨ ᱡᱟᱵ ᱚᱸᱰᱮ ᱜᱚᱨᱟᱰᱤ ᱢᱮᱞᱟ, ᱩᱱ ᱢᱟᱨᱟᱝ ᱢᱮᱞᱟ ᱠᱚ ᱟᱭᱳᱡᱚᱱ ᱠᱟᱫᱟ, ᱢᱮᱞᱟ ᱦᱩᱭᱩᱜ ᱠᱟᱱᱟ, ᱚᱸᱰᱮ ᱱᱟᱥᱮᱭᱟᱜ ᱦᱚᱸ ᱟᱠᱚᱣᱟᱜ ᱵᱮᱱᱟᱨ ᱵᱟᱠᱚ ᱞᱟᱜᱟᱣ ᱫᱟᱲᱮᱭᱟᱫᱟ᱾ ᱵᱟᱠᱚ ᱞᱟᱜᱟᱣ ᱫᱟᱲᱮᱭᱟᱫᱟ᱾ ᱱᱚᱣᱟ ᱪᱮᱫ ᱠᱟᱛᱷᱟ ᱠᱟᱱᱟ? ᱩᱱᱟᱹᱜ ᱟᱸᱴ ᱵᱚᱞᱮ ᱟᱰᱟᱱᱤ ᱠᱷᱚᱡ ᱠᱚ ᱜᱩᱞᱟᱢ ᱟᱠᱟᱱᱟ᱾ ᱦᱮᱸ, ᱠᱟᱵᱽᱡᱟᱣ ᱟᱠᱟᱫ ᱠᱚᱣᱟ᱾ ᱠᱟᱵᱽᱡᱟᱣ ᱟᱠᱟᱫ ᱠᱚᱣᱟ᱾ ᱵᱚᱞᱮ ᱤᱧ ᱥᱟᱱᱟᱢᱟᱜ ᱤᱧ ᱮᱢᱚᱜ ᱠᱟᱱᱟ, ᱟᱢᱟᱜ ᱫᱚ ᱪᱮᱫ ᱦᱚᱸ ᱵᱟᱝ᱾ ᱟᱢᱟᱜ ᱫᱚ ᱪᱮᱫ ᱦᱚᱸ ᱵᱟᱝ᱾ ᱱᱚᱜᱼᱚᱭ᱾ ᱟᱫᱚ ᱟᱢ ᱢᱤᱫᱴᱮᱡ ᱢᱮᱞᱟ ᱠᱟᱠᱷᱟᱱ ᱛᱮ ᱟᱢ ᱟᱢᱟᱜ ᱯᱩᱨᱟᱹ ᱡᱤᱥᱢ, ᱟᱢᱟᱜ ᱯᱩᱨᱟᱹ, ᱪᱮᱫ ᱠᱚ ᱢᱮᱛᱟᱜ ᱠᱟᱱᱟ, ᱯᱩᱨᱟᱹ ᱫᱩᱱᱤᱭᱟᱹ, ᱯᱩᱨᱟᱹ ᱡᱤᱱᱫᱜᱤ, ᱯᱩᱨᱟᱹ ᱦᱟᱥᱟ ᱡᱟᱭᱜᱟ ᱡᱩᱢᱤ ᱟᱢ ᱜᱤᱨᱣᱤᱢ ᱫᱚᱦᱚ ᱠᱮᱫᱟ᱾ ᱮᱠᱟᱞ ᱫᱚᱦᱚ ᱠᱮᱫᱟᱢ ᱮᱠᱫᱚᱢ᱾ ᱦᱮᱸ? ᱯᱩᱨᱟᱹᱢ ᱟᱞᱟᱭ ᱟᱫᱮᱭᱟ᱾ ᱯᱩᱨᱟᱹᱢ ᱟᱞᱟᱭ ᱟᱫᱮᱭᱟ᱾ ᱟᱢ ᱪᱮᱫ ᱮᱢ ᱪᱮᱠᱟᱭᱟ ᱵᱟᱢ ᱪᱮᱠᱟᱭᱟ, ᱤᱧ ᱫᱚ ᱪᱮᱫ ᱦᱚᱸ ᱵᱟᱹᱧ ᱧᱮᱧᱮᱞ ᱠᱟᱱᱟ᱾ ᱦᱮᱸ? ᱮᱠᱫᱚᱢ ᱠᱟᱬᱟᱢ ᱵᱟᱱᱟᱣ ᱪᱟᱵᱟᱭᱮᱱᱟ᱾ ᱮᱠᱫᱚᱢ, ᱮᱠᱫᱚᱢ ᱢᱮᱫ ᱛᱟᱦᱮᱱ ᱛᱩᱞᱩᱡ ᱟᱢᱟᱜ ᱢᱮᱫ ᱫᱚᱢ ᱵᱚᱱᱫ ᱠᱮᱫᱟᱢ, ᱠᱟᱬᱟᱭᱮᱱᱟ᱾ ᱠᱟᱬᱟᱭᱮᱱᱟ᱾ ᱟᱨ ᱢᱚᱪᱟ ᱛᱟᱦᱮᱱ ᱛᱩᱞᱩᱡ ᱟᱢᱟᱜ ᱢᱚᱪᱟ ᱵᱟᱝ ᱪᱟᱦᱟᱣ ᱞᱮᱱᱟ᱾ ᱵᱟᱝ ᱪᱟᱦᱟᱵᱚᱜᱼᱟ ᱚᱸᱰᱮ᱾ ᱦᱮᱸ? ᱟᱨ ᱞᱩᱛᱩᱨ ᱛᱟᱦᱮᱱ ᱛᱩᱞᱩᱡ ᱱᱚᱣᱟ ᱠᱚ ᱟᱸᱡᱚᱢᱟ᱾ ᱱᱚᱣᱟ ᱫᱚ ᱢᱤᱫᱴᱮᱡ ᱠᱤᱥᱟᱹᱧ ᱞᱟᱹᱭ ᱟᱢᱟᱫᱟ᱾ ᱢᱤᱫᱴᱮᱡ ᱥᱤᱢ ᱥᱟᱺᱰᱤ ᱦᱟᱛᱟᱣ ᱟᱹᱜᱩᱭᱮᱢ ᱵᱟᱡᱟᱨ ᱠᱷᱚᱡ, ᱟᱨ ᱡᱚᱛᱚ ᱤᱞ ᱛᱩᱫ ᱪᱟᱵᱟᱭ ᱛᱟᱭ ᱢᱮ, ᱟᱨ ᱵᱩᱴ ᱞᱚᱦᱚᱫ ᱢᱤᱢᱤᱫ ᱵᱤᱛᱟᱹ ᱨᱮ ᱫᱚᱦᱚ ᱟᱹᱜᱩᱭ ᱢᱮ, ᱦᱟᱱᱮ ᱦᱟᱸᱰᱮ ᱠᱷᱚᱡ ᱞᱟᱜᱽᱵᱷᱟᱜᱽ 50 ᱠᱟᱫᱚᱢ ᱠᱷᱚᱡ, ᱟᱨ ᱩᱱᱤᱭᱟᱜ ᱛᱩᱫ ᱪᱟᱵᱟ ᱠᱟᱛᱟᱭ ᱢᱮ ᱤᱞ ᱫᱚ᱾ ᱟᱨ ᱡᱟᱸᱜᱟ ᱢᱟ ᱢᱮᱱᱟᱜ ᱛᱟᱭ ᱜᱮ, ᱟᱨ ᱚᱸᱰᱮ ᱠᱷᱚᱡ ᱢᱤᱢᱤᱫ ᱵᱤᱛᱟᱹ ᱨᱮ ᱫᱚᱦᱚ ᱟᱹᱜᱩᱭ ᱢᱮ ᱵᱩᱴ ᱞᱚᱦᱚᱫ, ᱮᱠᱟᱞ ᱟᱢᱟᱜ ᱡᱟᱸᱜᱟ ᱴᱷᱮᱡ ᱦᱤᱡᱩᱜᱼᱟ᱾ ᱡᱚᱵᱠᱤ ᱩᱱᱤᱭᱟᱜ ᱤᱞ ᱫᱚ ᱟᱢ ᱜᱮᱢ ᱛᱩᱫ ᱟᱠᱟᱫ ᱛᱟᱭᱟ᱾ ᱛᱩᱫ ᱟᱠᱟᱫ ᱛᱟᱭᱟ᱾ ᱢᱮᱱᱠᱷᱟᱱ ᱚᱱᱟ ᱚᱠᱟ ᱫᱚ ᱡᱟᱦᱟᱸ ᱵᱩᱴ ᱮᱢ ᱢᱤᱢᱤᱫ ᱜᱚᱴᱟᱝ ᱮᱢ ᱫᱚᱦᱚ ᱠᱟᱫᱟ, ᱚᱱᱟᱛᱮ ᱚᱱᱟ ᱚᱠᱟ ᱫᱚᱨᱫ ᱛᱟᱦᱮᱸ ᱠᱟᱱ ᱛᱟᱭᱟ, ᱚᱱᱟ ᱤᱭᱟᱹ ᱠᱚ, ᱚᱱᱟ ᱡᱚᱛᱚᱭ ᱦᱤᱲᱤᱧ ᱪᱟᱵᱟ ᱠᱮᱫᱟ᱾ ᱦᱤᱲᱤᱧ ᱪᱟᱵᱟ ᱠᱮᱫᱟ᱾ ᱩᱱᱟᱹᱜ ᱟᱸᱴ ᱚᱱᱟ ᱵᱩᱴ ᱨᱮ ᱚᱱᱟ ᱢᱟᱹᱞᱩᱝ ᱵᱚᱞᱮ ᱩᱱᱤ ᱱᱟᱥᱟ ᱢᱮᱱᱟᱜᱼᱟ, ᱵᱚᱞᱮ ᱚᱠᱟ ᱫᱚ ᱥᱟᱱᱟᱢᱟᱜ ᱟᱭᱟᱜ ᱫᱩᱠ ᱫᱚᱨᱫ ᱥᱟᱱᱟᱢᱮ ᱦᱤᱲᱤᱧ ᱪᱟᱵᱟ ᱠᱮᱫᱟ᱾ ᱟᱨᱮ ᱢᱮᱱᱫᱟ, "ᱱᱩᱭ ᱠᱟᱱ ᱜᱮᱭᱟᱭ ᱤᱧ ᱨᱮᱱ ᱫᱚ ᱢᱟᱹᱞᱤᱠ᱾ ᱦᱮᱸ, ᱢᱟᱹᱞᱤᱠ᱾ ᱟᱨ ᱱᱩᱭ ᱠᱟᱱ ᱜᱮᱭᱟᱭ ᱤᱧ ᱨᱮᱱ ᱤᱥᱣᱚᱨ, ᱤᱧ ᱨᱮᱱ ᱵᱷᱟᱜᱽᱣᱟᱱ᱾ ᱵᱷᱟᱜᱽᱣᱟᱱ᱾ ᱱᱩᱭ ᱪᱷᱟᱰᱟ ᱤᱧ ᱫᱚ ᱪᱮᱫ ᱦᱚᱸ ᱵᱟᱝ᱾ ᱠᱟᱞᱭᱟᱱ ᱵᱟᱹᱱᱩᱜ ᱛᱤᱧᱟᱹ᱾ ᱪᱤᱞᱤ ᱦᱚᱸᱧ ᱵᱟᱝ ᱠᱟᱱᱟ᱾ ᱪᱤᱞᱤ ᱦᱚᱸᱧ ᱵᱟᱝ ᱠᱟᱱᱟ᱾ ᱟᱫᱚ ᱱᱚᱜᱼᱚᱭ ᱱᱚᱝᱠᱟ ᱤᱧᱟᱹᱜ ᱧᱮᱞ ᱨᱮᱫᱚ, ᱟᱨ ᱱᱩᱭ ᱟᱰᱟᱱᱤ ᱡᱟᱦᱟᱸ ᱡᱟᱦᱟᱸᱭ ᱪᱟᱞᱟᱜᱼᱟ, ᱟᱢ ᱚᱸᱰᱮ ᱱᱤᱛᱚᱜ CMPDI ᱪᱟᱞᱟᱜᱼᱟ, ᱠᱳᱞ ᱢᱟᱭᱱᱤᱝ ᱨᱮᱭᱟᱜ ᱠᱷᱟᱱᱟᱱ ᱦᱩᱭᱩᱜᱼᱟ, ᱟᱭᱢᱟ ᱞᱮᱠᱟ ᱨᱩᱯ ᱵᱮᱥ ᱵᱚᱫᱚᱞ ᱠᱟᱛᱮ ᱚᱸᱰᱮ ᱦᱤᱡᱩᱜᱼᱟ᱾ ᱟᱨ ᱩᱱ ᱦᱤᱞᱳᱜ ᱛᱟᱭᱚᱢ ᱛᱮ ᱚᱠᱚᱭ ᱦᱚᱲ ᱛᱤᱦᱤᱧ ᱟᱰᱟᱱᱤ ᱠᱷᱚᱡ ᱯᱚᱭᱥᱟᱭ ᱟᱹᱜᱩ ᱟᱠᱟᱫ, ᱩᱱᱤ ᱦᱚᱲ ᱴᱷᱮᱡ ᱜᱮ ᱟᱰᱟᱱᱤ ᱨᱮᱱ ᱪᱟᱢᱪᱟ ᱟᱨ ᱫᱟᱞᱟᱞ ᱠᱚ ᱪᱟᱞᱟᱜᱼᱟ᱾ ᱚᱠᱚᱭ ᱴᱷᱮᱡ? ᱚᱠᱚᱭ ᱫᱚ ᱟᱛᱳ ᱨᱮᱱ ᱫᱟᱞᱟᱞᱮ ᱛᱤᱸᱜᱩ ᱟᱠᱟᱫᱮ᱾ ᱚᱠᱚᱭ ᱟᱛᱳ ᱨᱮᱱ ᱦᱚᱲ ᱠᱚ ᱞᱟᱦᱟ ᱵᱟᱲᱟᱭ ᱠᱟᱱᱟ ᱢᱮᱞᱟ ᱦᱚᱪᱚᱭ ᱞᱟᱹᱜᱤᱫ ᱟᱰᱟᱱᱤᱭᱟᱜ ᱴᱟᱠᱟ ᱛᱮ, ᱩᱱᱤ ᱦᱚᱲ ᱫᱚᱭ ᱫᱟᱞᱟᱞ ᱠᱟᱱᱟ᱾ ᱟᱨ ᱱᱚᱣᱟ ᱨᱮ ᱡᱟᱦᱟᱸ ᱩᱱᱠᱩ ᱟᱛᱳ ᱨᱮ ᱱᱩᱱᱟᱹᱜ ᱦᱚᱲ ᱢᱮᱱᱟᱜ ᱠᱚᱣᱟ, ᱱᱩᱱᱟᱹᱜ ᱞᱮᱠᱷᱟ ᱡᱚᱠᱷᱟ ᱦᱚᱲ ᱢᱮᱱᱟᱜ ᱠᱚᱣᱟ, ᱩᱱᱠᱩ ᱱᱟᱥᱮᱭᱟᱜ ᱦᱚᱸ ᱱᱚᱣᱟ ᱯᱨᱚᱛᱤ ᱨᱮ ᱵᱤᱨᱳᱫᱷ ᱵᱟᱝ᱾ ᱵᱤᱨᱳᱫᱷ ᱵᱟᱝ᱾ ᱤᱧ ᱪᱮᱫ ᱤᱧ ᱪᱤᱠᱟ ᱠᱟᱱᱟ, ᱚᱠᱟᱨᱮᱧ ᱯᱷᱳᱴᱳᱜ ᱠᱟᱱᱟ, ᱪᱮᱫ ᱤᱧ ᱪᱤᱠᱟ ᱦᱚᱪᱚᱭᱮᱫ ᱠᱚᱣᱟ, ᱱᱚᱣᱟ ᱨᱮᱭᱟᱜ ᱠᱳᱭ ᱵᱤᱨᱳᱫᱷ ᱵᱟᱝ᱾ ᱠᱳᱭ ᱵᱤᱨᱳᱫᱷ ᱵᱟᱝ᱾ ᱠᱳᱭ ᱵᱤᱨᱳᱫᱷ ᱵᱟᱝ᱾ ᱦᱮᱸ? ᱢᱟᱨᱵᱚ ᱦᱚᱸ ᱦᱮᱸ, ᱟᱨ ᱚᱱᱟ ᱠᱟᱴᱵᱚ ᱦᱚᱸ ᱦᱮᱸ, ᱥᱟᱱᱟᱢᱟᱜ ᱜᱮ ᱦᱮᱸ᱾ ᱥᱟᱱᱟᱢᱟᱜ ᱜᱮ ᱦᱮᱸ᱾ ᱟᱫᱚ ᱱᱚᱜᱼᱚᱭ ᱱᱚᱝᱠᱟᱱᱟᱜ ᱡᱤᱱᱤᱥ ᱠᱟᱱᱟ, ᱵᱚᱞᱮ ᱢᱤᱫᱴᱮᱡ ᱫᱚ ᱱᱩᱠᱩ ᱵᱟᱜᱽᱫᱷᱩᱲᱮᱢ ᱧᱮᱞ ᱠᱟᱜ ᱜᱮᱭᱟ? ᱩᱱᱠᱩ ᱫᱚ ᱫᱟᱨᱮ ᱨᱮᱠᱚ ᱟᱠᱟᱜ᱾ ᱦᱮᱸ, ᱟᱫᱚ ᱩᱱᱠᱩ ᱫᱚ ᱡᱟᱸᱜᱟ ᱠᱚ ᱪᱮᱛᱟᱱᱟ, ᱵᱚᱦᱚᱜ ᱫᱚᱠᱚ ᱞᱟᱛᱟᱨᱟ᱾ ᱞᱟᱛᱟᱨᱟ᱾ ᱩᱱᱠᱩ ᱫᱚ ᱠᱟᱱᱟᱰᱟ ᱨᱮ ᱰᱷᱮᱨ ᱢᱮᱱᱟᱜ ᱠᱚᱣᱟ᱾ ᱟᱨ ᱠᱟᱱᱟᱰᱟ ᱠᱷᱚᱡ ᱢᱤᱫᱴᱮᱡ ᱵᱟᱨᱭᱟ ᱱᱚᱰᱮ ᱠᱚ ᱦᱮᱡ ᱟᱠᱟᱱᱟ᱾ ᱡᱟᱦᱟᱸ ᱱᱚᱰᱮ ᱢᱟᱦᱟᱜᱟᱢᱟ ᱴᱷᱮᱱ ᱢᱮᱱᱟᱜ ᱠᱚᱣᱟ᱾ ᱢᱟᱦᱟᱜᱟᱢᱟ ᱛᱷᱟᱱᱟ ᱨᱮ᱾ ᱚᱱᱟ ᱚᱠᱟᱴᱟᱜ ᱫᱟᱨᱮ ᱨᱮ ᱵᱟᱜᱽᱫᱷᱩᱲ ᱠᱚ ᱛᱟᱦᱮᱱᱟ, ᱚᱱᱟᱨᱮ ᱠᱚᱸᱜ ᱪᱷᱟᱰᱟ ᱮᱴᱟᱜ ᱠᱚ ᱵᱟᱠᱚ ᱟᱵ ᱦᱚᱪᱚ ᱠᱚᱣᱟ᱾ ᱪᱮᱫᱟᱜ ᱡᱮ ᱩᱱᱤ ᱨᱟᱡᱽ ᱪᱟᱵᱟᱣ ᱠᱟᱱᱟ᱾ ᱩᱱᱤ 150 ᱜᱨᱟᱢ ᱨᱮᱭᱟᱜ, 100 ᱜᱨᱟᱢ, 150 ᱜᱨᱟᱢ ᱨᱮᱭᱟᱜ ᱵᱚᱦᱚᱜ ᱢᱮᱱᱟᱜ ᱛᱟᱭᱟ᱾ ᱟᱨ ᱩᱱᱤ ᱦᱩᱫᱤᱥ ᱟᱠᱟᱫᱟ ᱵᱚᱞᱮ ᱤᱧ ᱡᱟᱦᱟᱸ ᱨᱮᱧ ᱪᱟᱞᱟᱜᱼᱟ ᱚᱸᱰᱮ ᱤᱧᱤᱧ ᱨᱟᱡᱟ᱾ ᱞᱮᱠᱤᱱ ᱟᱵᱚ ᱪᱟᱸᱫᱚ 2.5 ᱠᱤᱞᱳ ᱨᱮᱭᱟᱜ ᱵᱚᱦᱚᱜ ᱮ ᱮᱢ ᱟᱠᱟᱣᱟᱫ ᱵᱚᱱᱟ, ᱞᱮᱠᱤᱱ ᱟᱵᱚ ᱚᱱᱟ ᱵᱟᱵᱚᱱ ᱦᱩᱫᱤᱥ ᱫᱟᱲᱮᱭᱟᱜ ᱠᱟᱱᱟ ᱡᱮ ᱵᱚᱞᱮ ᱤᱧ ᱪᱮᱫ ᱤᱧ ᱪᱤᱠᱟᱹ ᱠᱟᱱᱟ, ᱤᱧ ᱚᱠᱚᱭ ᱞᱟᱹᱜᱤᱫ ᱤᱧ ᱪᱤᱠᱟᱹ ᱠᱟᱱᱟ, ᱤᱧ ᱚᱠᱚᱭᱟᱜ ᱴᱷᱮᱡ ᱢᱤᱱᱟᱹᱧᱟ᱾ ᱡᱚᱵᱠᱤ ᱩᱱᱤ ᱠᱟᱱᱟᱰᱟ ᱠᱷᱚᱡ ᱦᱮᱡ ᱠᱟᱛᱮ ᱢᱟᱦᱟᱜᱟᱢᱟ ᱨᱮᱭ ᱨᱟᱡᱽ ᱟᱠᱟᱫᱟ, ᱟᱨ ᱤᱧ ᱱᱚᱰᱮ ᱥᱟᱱᱛᱷᱟᱞ ᱯᱟᱨᱜᱟᱱᱟ ᱥᱤᱫᱩ ᱠᱟᱹᱱᱩᱣᱟᱜ ᱫᱷᱟᱹᱨᱛᱤ ᱨᱮ ᱛᱟᱦᱮᱸ ᱠᱟᱛᱮ ᱤᱧ ᱵᱟᱹᱧ ᱨᱚᱲ ᱫᱟᱲᱮᱭᱟᱜ ᱠᱟᱱᱟ᱾ ᱟᱠᱷᱤᱨᱠᱟᱨ ᱤᱧᱤᱧ ᱚᱠᱚᱭ ᱠᱟᱱᱟ? ᱟᱢ ᱟᱯᱱᱮ ᱟᱯ ᱨᱮ ᱯᱟᱦᱪᱟᱱᱚᱜ ᱢᱮ᱾ ᱟᱫᱚ ᱚᱱᱟ ᱤᱭᱟᱹᱛᱮ ᱡᱟᱦᱟᱸ ᱡᱟᱦᱟᱸ ᱱᱚᱣᱟ ᱵᱷᱤᱰᱤᱭᱳ ᱵᱮᱱᱟᱣ ᱨᱮᱭᱟᱜ ᱫᱚ ᱢᱤᱫᱴᱮᱡ ᱜᱮ ᱛᱟᱛᱯᱚᱨᱭᱚ ᱠᱟᱱᱟ, ᱤᱧᱟᱹᱜ ᱢᱮᱱ ᱟᱫᱷᱟᱨ ᱛᱮᱫᱚ ᱱᱚᱣᱟ ᱤᱭᱟᱹ ᱛᱮᱞᱤᱧ ᱪᱟᱨᱪᱟᱭᱮᱫᱟ, ᱱᱚᱣᱟ ᱦᱩᱫᱤᱥ ᱯᱮ ᱱᱟᱥᱮᱭᱟᱜ ᱢᱤᱫ ᱜᱷᱟᱹᱲᱤ, ᱟᱨ ᱟᱰᱟᱱᱤ ᱠᱷᱚᱡ ᱫᱩᱨ ᱛᱟᱦᱮᱱ ᱯᱮ᱾ ᱟᱯᱮᱭᱟᱜ ᱥᱤᱥᱴᱮᱢ ᱧᱮᱞ ᱯᱮ, ᱥᱤᱥᱴᱮᱢ ᱚᱠᱚᱭ ᱞᱟᱹᱜᱤᱫ ᱵᱮᱱᱟᱜ ᱠᱟᱱᱟ, ᱟᱨ ᱚᱱᱟ ᱥᱤᱥᱴᱮᱢ ᱫᱚ ᱱᱟᱦᱟᱜ ᱩᱱᱤ ᱫᱚᱭ ᱦᱟᱱᱚᱱ ᱮᱫᱟ᱾ SPT act ᱧᱮᱞ ᱢᱮ, ᱤᱱᱟᱹᱜ ᱢᱚᱡᱽ ᱠᱟᱹᱱᱩᱱ ᱢᱮᱱᱟᱜᱼᱟ, ᱞᱮᱠᱤᱱ ᱢᱤᱫᱴᱮᱡ ᱯᱟᱲᱦᱟᱣ ᱠᱚᱲᱟ ᱦᱚᱸ ᱚᱱᱟ ᱵᱟᱠᱚ ᱯᱟᱲᱦᱟᱣ ᱮᱫᱟ᱾ ᱥᱟᱭᱨᱤ ᱠᱤᱛᱟᱹᱵᱮ ᱯᱟᱲᱦᱟᱣᱟ, ᱞᱮᱠᱤᱱ SPT act 350 ᱛᱮ ᱧᱟᱢᱚᱜ ᱠᱟᱱᱟ, ᱚᱱᱟ ᱫᱚ ᱵᱟᱭ ᱯᱟᱲᱦᱟᱣᱟ᱾ ᱵᱟᱭ ᱯᱟᱲᱦᱟᱣᱟ ᱚᱱᱟ ᱫᱚ᱾ ᱦᱟᱱᱮ ᱯᱟᱲᱦᱟᱣᱟ, "फूल है गुलाब का, सुगंध है, आप लीजिए, फूल है गुलाब का, सुगंध है, आप लीजिए, प्यार है गरीब का, इनकार मत कीजिए।" ᱱᱚᱣᱟ ᱠᱚᱫᱚᱭ ᱯᱟᱲᱦᱟᱣᱟ᱾ ᱞᱮᱠᱤᱱ ᱚᱱᱟᱜᱮ ᱢᱮᱱ ᱞᱮᱠᱷᱟᱡ, ᱫᱷᱟᱨᱟ 20 के तहत यहाँ आदिवासी का जमीन कोई गैर आदिवासी में हस्तांतरण नहीं होगा। ᱱᱚᱣᱟ ᱨᱚᱲ ᱢᱮ, ᱪᱤᱠᱟᱹᱜ ᱠᱟᱱᱟ? ᱱᱚᱣᱟ ᱵᱟᱝ ᱠᱟᱛᱮ ᱫᱚ ᱦᱟᱱᱟᱴᱟᱜ ᱮ ᱨᱚᱲᱟ᱾ ᱮᱴᱟᱜᱟᱜ᱾ ᱟᱫᱚ ᱱᱟᱦᱟᱜ ᱱᱚᱣᱟ ᱪᱟᱨᱪᱟ ᱦᱚᱸ ᱟᱹᱰᱤ ᱡᱤᱞᱤᱧᱚᱜ ᱠᱟᱱᱟ, ᱟᱨ ᱦᱚᱲ ᱦᱚᱸ ᱱᱟᱦᱟᱜ ᱩᱱᱟᱹᱜ ᱡᱤᱞᱤᱧ ᱞᱮᱱᱠᱷᱟᱱ ᱵᱚᱞᱮ ᱩᱱᱟᱹᱜ ᱤᱱᱴᱟᱨᱮᱥᱴ ᱵᱟᱠᱚ ᱫᱚᱦᱚᱭᱟ ᱱᱚᱣᱟ ᱧᱮᱞ ᱞᱟᱹᱜᱤᱫ᱾ ᱟᱫᱚ ᱟᱯᱮ ᱧᱮᱧᱮᱞᱤᱭᱟᱹ ᱠᱚ ᱡᱟᱦᱟᱸ ᱱᱚᱣᱟ ᱵᱷᱤᱰᱤᱭᱳ ᱯᱮ ᱧᱮᱞ ᱮᱫᱟ, ᱟᱫᱚ ᱟᱯᱮ ᱫᱚ ᱱᱟᱦᱟᱜ ᱱᱤᱭᱟᱹ ᱜᱮᱯᱮ ᱫᱚᱥ ᱞᱤᱧᱟᱹ ᱟᱹᱞᱤᱧ ᱫᱚ, ᱡᱟᱦᱟᱸ ᱯᱮ ᱢᱮᱱᱟ ᱵᱚᱞᱮ ᱱᱩᱠᱤᱱ ᱫᱚ ᱢᱮᱞᱟ ᱵᱤᱨᱳᱫᱷᱤ ᱠᱟᱱᱟ ᱠᱤᱱ᱾ ᱟᱫᱚ ᱢᱮᱞᱟ ᱵᱤᱨᱳᱫᱷᱤ ᱫᱚ ᱵᱟᱝ ᱠᱟᱱᱟᱞᱤᱧ᱾ ᱡᱟᱦᱟᱸ ᱟᱵᱚᱣᱟᱜ, ᱡᱟᱦᱟᱸ ᱵᱚᱱ ᱢᱮᱞᱟᱭᱮᱫᱟ ᱢᱤᱫᱴᱮᱡ ᱨᱟᱹᱥᱠᱟᱹ ᱞᱟᱹᱜᱤᱫ, ᱨᱟᱹᱥᱠᱟᱹ ᱦᱚᱸ ᱟᱹᱰᱤ ᱡᱟᱹᱨᱩᱲ ᱜᱮᱭᱟ, ᱢᱮᱱᱠᱷᱟᱱ ᱨᱟᱹᱥᱠᱟᱹ ᱥᱟᱶ ᱥᱟᱶᱛᱮ ᱟᱵᱚ ᱚᱠᱟ ᱦᱚᱨ ᱥᱮᱫ ᱵᱚᱱ ᱢᱚᱦᱰᱟᱜ ᱠᱟᱱᱟ, ᱚᱠᱟ ᱰᱟᱦᱟᱨ ᱵᱚᱱ ᱛᱟᱲᱟᱢ ᱤᱫᱤᱭᱮᱫᱟ, ᱟᱨ ᱟᱵᱚ ᱞᱟᱹᱜᱤᱫ ᱛᱤᱱᱟᱹᱜ ᱦᱤᱛ ᱵᱚᱱ ᱠᱟᱹᱢᱤᱭᱮᱫᱟ, ᱟᱨ ᱥᱮ ᱚᱠᱟ ᱠᱚ ᱟᱵᱚᱣᱟᱜ ᱞᱟᱹᱜᱤᱫ ᱦᱤᱛᱟ ᱟᱨ ᱚᱠᱟ ᱠᱚ ᱞᱟᱹᱜᱤᱫ ᱟᱹᱦᱤᱛᱟ, ᱱᱚᱣᱟ ᱟᱵᱚ ᱧᱮᱞ ᱩᱨᱩᱢ ᱟᱹᱰᱤ ᱡᱟᱹᱨᱩᱲ ᱜᱮᱛᱟ ᱵᱚᱱᱟ᱾ ᱟᱫᱚ ᱡᱟᱦᱟᱸ ᱜᱮ ᱱᱚᱣᱟ ᱵᱷᱤᱰᱤᱭᱳ ᱯᱮ ᱧᱮᱧᱮᱞ ᱠᱟᱱᱟ, ᱠᱟᱛᱷᱟ ᱫᱚ ᱱᱚᱣᱟ ᱠᱟᱱᱟ, ᱡᱟᱦᱟᱸ ᱟᱰᱟᱱᱤ ᱠᱟᱱᱟᱭ, ᱱᱩᱭ ᱫᱚ ᱟᱵᱚ ᱞᱟᱹᱜᱤᱫ ᱦᱤᱛᱠᱟᱨᱤ ᱫᱚ ᱛᱤᱥ ᱦᱚᱸ ᱵᱟᱝ ᱠᱟᱱᱟᱭ᱾ ᱱᱩᱭ ᱫᱚ ᱟᱵᱚ ᱜᱳᱞᱟᱢ ᱵᱚᱱ ᱞᱟᱹᱜᱤᱫ ᱟᱹᱰᱤ ᱠᱩᱨᱩᱢᱩᱴᱩ ᱨᱮ ᱢᱮᱱᱟᱭᱟ᱾ ᱟᱨ ᱱᱩᱭ ᱡᱟᱦᱟᱸ ᱠᱳᱥᱤᱥ ᱛᱮᱜᱮ ᱟᱵᱚ ᱜᱳᱞᱟᱢ ᱵᱚᱱ ᱞᱟᱹᱜᱤᱫ ᱮ ᱟᱬᱜᱚ ᱟᱠᱟᱱᱟ, ᱟᱨ ᱚᱱᱟ ᱞᱟᱹᱜᱤᱫ ᱩᱱᱤ ᱯᱨᱚᱛᱮᱠ ᱢᱮᱞᱟ ᱨᱮ ᱱᱩᱭᱟᱜ ᱨᱳᱞ ᱛᱟᱦᱮᱱ ᱠᱟᱱᱟ᱾ ᱡᱟᱦᱟᱸ ᱨᱮᱜᱮ ᱢᱮᱞᱟ ᱦᱩᱭᱩᱜ, ᱩᱱᱤ ᱚᱸᱰᱮᱭ ᱥᱮᱴᱮᱨᱚᱜ ᱠᱟᱱᱟ ᱟᱨ ᱚᱸᱰᱮ ᱠᱚ ᱦᱚᱦᱚᱣᱟᱭ ᱠᱟᱱᱟ᱾ ᱟᱫᱚ ᱫᱟᱭᱟ ᱠᱟᱛᱮᱫ ᱥᱟᱱᱟᱢ ᱧᱮᱧᱮᱞᱤᱭᱟᱹ ᱠᱚᱴᱷᱮᱱ, ᱥᱟᱱᱟᱢ ᱵᱩᱫᱽᱫᱷᱤᱡᱤᱵᱤ ᱠᱚᱴᱷᱮᱱ ᱱᱚᱣᱟ ᱵᱚᱱ ᱜᱩᱱᱟᱹᱱᱚᱜᱼᱟ᱾ ᱟᱨ ᱡᱟᱦᱟᱸ ᱨᱮᱜᱮ ᱵᱚᱱ ᱢᱮᱞᱟᱭᱮᱫᱟ, ᱢᱮᱞᱟ ᱮᱫᱟᱵᱚᱱ, ᱴᱷᱤᱠ ᱮᱫᱟᱵᱚᱱ, ᱢᱮᱱᱠᱷᱟᱱ ᱡᱟᱦᱟᱸ ᱩᱱᱤ ᱟᱰᱟᱱᱤ ᱠᱟᱱᱟᱭ, ᱟᱵᱚᱨᱮᱱ ᱚᱠᱟ ᱡᱟᱱᱤ ᱫᱩᱥᱢᱟᱱ ᱠᱟᱱᱟᱭ, ᱩᱱᱤ ᱫᱚ ᱟᱞᱚᱵᱚᱱ ᱦᱚᱦᱚᱣᱟᱭ ᱢᱟ ᱟᱨ ᱩᱱᱤ ᱠᱷᱚᱡ ᱵᱟᱧᱪᱟᱣ ᱠᱟᱛᱮ ᱵᱚᱱ ᱛᱟᱦᱮᱱ ᱢᱟ᱾ ᱱᱤᱭᱟᱹ ᱜᱮ ᱟᱹᱞᱤᱧ ᱥᱮᱫ ᱠᱷᱚᱡ ᱱᱮᱦᱚᱨ ᱛᱟᱦᱮᱱᱟ᱾ ᱟᱨ ᱱᱚᱰᱮ ᱜᱮ ᱵᱷᱤᱰᱤᱭᱳ ᱫᱚ ᱞᱤᱧ ᱢᱩᱪᱟᱹᱫ ᱠᱟᱜ ᱠᱟᱱᱟ᱾ ᱱᱤᱭᱟᱹ ᱠᱚ ᱠᱟᱛᱷᱟ ᱞᱟᱹᱜᱤᱫ ᱜᱮ ᱛᱮᱦᱮᱧᱟᱜ ᱵᱷᱤᱰᱤᱭᱳ ᱱᱚᱰᱮ ᱞᱤᱧ ᱵᱮᱱᱟᱣ ᱠᱮᱫᱟ᱾ ᱟᱫᱚ ᱵᱟᱹᱠᱤ ᱛᱟᱦᱮᱸᱭᱮᱱᱟ ᱟᱯᱮ ᱠᱚᱢᱮᱱᱴ ᱠᱟᱛᱮ ᱟᱯᱮᱭᱟᱜ ᱨᱟᱭ ᱮᱢ ᱛᱟᱵᱚᱱ ᱯᱮ᱾ ᱟᱨ ᱚᱱᱟ ᱥᱟᱶ ᱥᱟᱶᱛᱮ ᱱᱚᱣᱟ ᱪᱮᱱᱮᱞ ᱨᱮ ᱡᱩᱫᱤ ᱛᱮᱦᱮᱧ ᱯᱟᱹᱦᱤᱞ ᱫᱷᱚᱢ ᱯᱮ ᱧᱮᱞᱮᱫ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱚᱱᱟ ᱜᱷᱟᱱᱴᱤ ᱵᱟᱴᱚᱱ ᱦᱚᱸ ᱚᱛᱟᱣᱟᱜ ᱯᱮ, ᱡᱚᱛᱚ ᱠᱷᱚᱡ ᱢᱟᱲᱟᱝ ᱨᱮ ᱟᱯᱮ ᱴᱷᱮᱱ ᱱᱚᱣᱟ ᱵᱷᱤᱰᱤᱭᱳ ᱴᱷᱩᱲᱩᱝ ᱢᱮᱱᱛᱮ ᱪᱟᱞᱟᱜᱼᱟ᱾ ᱟᱨ ᱱᱚᱣᱟ ᱪᱮᱱᱮᱞ ᱨᱮᱫᱚ ᱦᱟᱢᱮᱥᱟ ᱥᱚᱢᱟᱡᱽ ᱯᱨᱚᱛᱤ ᱟᱵᱚᱣᱟᱜ ᱛᱟᱨᱟᱞ ᱵᱟᱥᱟᱞ ᱦᱤᱨᱤᱡ ᱯᱟᱹᱥᱤᱨᱚᱜ ᱠᱟᱱ ᱥᱚᱢᱟᱡᱽ ᱢᱤᱫ ᱴᱷᱮᱡ ᱞᱟᱹᱜᱤᱫ ᱟᱹᱞᱤᱧ ᱫᱚ ᱵᱷᱤᱰᱤᱭᱳ ᱞᱤᱧ ᱟᱹᱜᱩᱭᱟ᱾ ᱚᱠᱟᱨᱮ ᱦᱚᱲ ᱦᱚᱯᱚᱱ ᱨᱮ ᱚᱛᱛᱟᱪᱟᱨ ᱟᱨ ᱟᱱᱦᱤᱛ ᱦᱩᱭᱩᱜ ᱠᱟᱱ ᱩᱱᱠᱩ ᱴᱷᱮᱡ, ᱚᱸᱰᱮ ᱞᱤᱧ ᱪᱟᱞᱟᱜᱼᱟ, ᱚᱱᱟ ᱠᱷᱚᱵᱚᱨ ᱟᱯᱮ ᱴᱷᱮᱡ ᱞᱤᱧ ᱤᱫᱤᱭᱟ ᱟᱨ ᱥᱮᱸᱜᱮᱞ ᱞᱮᱠᱟᱞᱤᱧ ᱞᱟᱦᱟ ᱥᱮᱫ ᱞᱤᱧ ᱫᱩᱜᱩᱨ ᱫᱩᱜᱩᱨ ᱟᱵᱚᱣᱟᱜ ᱢᱚᱱᱮ ᱟᱛᱢᱟ ᱡᱤᱣᱤ ᱨᱮᱞᱤᱧ ᱵᱟᱹᱭᱴᱷᱟᱹᱣ ᱦᱚᱪᱚᱭᱟ, ᱚᱱᱟ ᱞᱟᱹᱜᱤᱫ ᱦᱟᱢᱮᱥᱟ ᱞᱤᱧ ᱯᱨᱚᱭᱟᱥᱟ᱾ ᱟᱫᱚ ᱚᱱᱟ ᱤᱭᱟᱹᱛᱮ ᱢᱟ ᱱᱤᱱᱟᱹᱜ ᱱᱮᱦᱚᱨ ᱛᱟᱦᱮᱱᱟ, ᱟᱹᱞᱤᱧ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱟᱨ ᱥᱟᱶᱛᱮ ᱱᱩᱭ ᱞᱟᱹᱴᱩ ᱫᱟᱫᱟ ᱚᱱᱛᱚᱨ ᱨᱟᱹᱥᱤ ᱤᱭᱩᱴᱩᱵᱽ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱟᱞᱚᱯᱮ ᱦᱤᱲᱤᱧᱟ᱾ ᱟᱨ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱱᱚᱣᱟ ᱞᱟᱭᱤᱠ ᱯᱮ, ᱟᱨ ᱢᱚᱡᱽ ᱯᱮ ᱟᱹᱭᱠᱟᱹᱣ ᱠᱮᱫ ᱠᱷᱟᱡ ᱞᱟᱭᱤᱠ ᱯᱮ, ᱟᱨ ᱮᱱᱛᱮᱫ ᱠᱚᱢᱮᱱᱴ ᱯᱮ, ᱪᱮᱫ ᱡᱟᱦᱟᱱᱟᱜ ᱫᱚᱞᱤᱧ ᱨᱚᱲᱟ ᱥᱮ ᱪᱮᱫ? ᱟᱨ ᱚᱫᱷᱤᱠ ᱥᱮ ᱚᱫᱷᱤᱠ ᱥᱮᱭᱟᱨ ᱯᱮ, ᱦᱟᱨ ᱮᱠ ᱟᱛᱳ ᱨᱮᱱ ᱦᱟᱨ ᱮᱠ ᱦᱚᱲ ᱱᱚᱣᱟ ᱵᱷᱤᱰᱤᱭᱳ ᱠᱚ ᱧᱮᱞ ᱢᱟ ᱵᱟᱲᱮ, ᱟᱨ ᱧᱮᱞ ᱠᱟᱛᱮ ᱩᱱᱠᱩ ᱟᱠᱚᱣᱟᱜ ᱜᱤᱨᱤᱵᱟᱱ ᱟᱠᱚ ᱠᱚ ᱡᱷᱟᱸᱠᱟᱣ, ᱤᱧ ᱪᱮᱫ ᱤᱧ ᱪᱤᱠᱟ ᱠᱟᱱᱟ, ᱵᱟᱹᱧ ᱪᱤᱠᱟ ᱠᱟᱱᱟ, ᱟᱠᱚ ᱠᱚ ᱦᱩᱫᱤᱥ ᱟᱹᱠᱷᱤᱨ ᱚᱠᱚᱭᱟᱜ ᱤᱧ ᱪᱤᱠᱟ ᱠᱟᱱᱟ, ᱵᱟᱹᱧ ᱪᱤᱠᱟ ᱠᱟᱱᱟ, ᱟᱨ ᱟᱵᱚ ᱵᱚᱱ ᱵᱟᱧᱪᱟᱜ ᱢᱟ᱾ ᱥᱚᱢᱚᱭ ᱢᱮᱱᱟᱜ ᱞᱮᱨᱮ, ᱥᱚᱢᱚᱭ ᱢᱮᱱᱟᱜ ᱞᱮᱨᱮ ᱫᱮ ᱫᱮᱞᱟ ᱵᱚᱱ ᱵᱟᱧᱪᱟᱜᱼᱟ᱾ ᱟᱨ ᱥᱚᱢᱚᱭ ᱪᱟᱵᱟ ᱞᱮᱱᱠᱷᱟᱡ ᱱᱤᱛᱚᱜ ᱚᱱᱠᱟ ᱟᱵᱚ ᱮᱠᱚᱛᱨᱤᱛ ᱵᱟᱹᱱᱩᱜ ᱵᱚᱱᱟ ᱡᱮ ᱵᱚᱞᱮ 1855 ᱞᱮᱠᱟ ᱦᱩᱞ ᱵᱚᱱ ᱨᱟᱠᱟᱵ᱾ ᱚᱱᱟ ᱤᱭᱟᱹᱛᱮ ᱵᱚᱭᱦᱟ ᱟᱨ ᱢᱤᱥᱨᱟ ᱠᱚ, ᱜᱚᱜᱚ ᱵᱟᱵᱟ ᱫᱩᱞᱟᱹᱲᱤᱭᱟᱹ ᱠᱚ, ᱡᱚᱛᱚ ᱛᱤᱱᱟᱹᱜ ᱢᱮᱱᱟᱜ ᱯᱮᱭᱟ, ᱱᱚᱣᱟ ᱪᱮᱱᱮᱞ ᱥᱟᱵᱥᱠᱨᱟᱭᱤᱵ ᱯᱮ᱾ ᱟᱨ ᱱᱚᱰᱮ ᱜᱮ ᱛᱮᱦᱮᱧᱟᱜ ᱵᱷᱤᱰᱤᱭᱳ ᱫᱚᱞᱤᱧ ᱫᱩᱨᱩᱢ ᱡᱟᱜ ᱫᱩᱨᱩᱢ ᱡᱟᱜ ᱠᱟᱜ ᱠᱟᱱᱟ᱾ ᱟᱨ ᱢᱩᱪᱟᱹᱫ ᱨᱮ ᱱᱤᱭᱟᱹ ᱜᱮ ᱪᱟᱞᱟᱜ ᱪᱟᱞᱟᱜ ᱛᱮ ᱤᱧ ᱨᱚᱲ ᱦᱚᱴᱚ ᱠᱟᱜ ᱠᱟᱱᱟ, ᱡᱟᱦᱟᱸ ᱟᱹᱞᱤᱧᱟᱜ ᱩᱭᱦᱟᱹᱨ ᱢᱮᱱᱟᱜᱼᱟ, ᱱᱚᱣᱟ ᱫᱚ ᱠᱟᱱᱟ ᱵᱩᱜᱤ ᱰᱟᱦᱟᱨ ᱵᱟᱹᱜᱤ ᱠᱟᱛᱮ ᱵᱟᱹᱲᱤᱡ ᱰᱟᱦᱟᱨ ᱫᱚᱵᱚᱱ ᱟᱞᱚᱣᱟᱜ ᱢᱟ᱾ ᱱᱤᱭᱟᱹ ᱜᱮ ᱟᱹᱞᱤᱧᱟᱜ ᱥᱟᱸᱫᱮᱥ᱾ ᱢᱟ ᱥᱟᱱᱟᱢ ᱠᱚ ᱡᱚᱦᱟᱨ᱾ ᱡᱚᱦᱟᱨ᱾